ᱥᱟᱭᱮᱱᱥ ᱦᱚᱸ ᱜᱟᱭᱤᱰᱞᱟᱭᱤᱱ ᱫᱚ ᱵᱟᱝ ᱠᱟᱱᱟ, ᱥᱟᱭᱮᱱᱥ ᱦᱚᱸ ᱱᱚᱣᱟᱭ ᱫᱟᱲᱮᱭᱟᱜᱼᱟ᱾ ᱪᱤᱠᱟᱹᱛᱮ? ᱚᱠᱚᱭ ᱥᱟᱭᱮᱱᱥ ᱢᱮᱱᱟᱭᱟ ᱡᱮ ᱤᱧᱟᱹᱜ ᱱᱚᱣᱟ ᱵᱮᱢᱟᱨᱮ ᱪᱟᱵᱟ ᱫᱟᱲᱮᱭᱟᱜᱼᱟ? ᱟᱨ ᱚᱱᱟ ᱦᱚᱧ ᱢᱮᱱᱮᱫ, ᱵᱟᱝ ᱟᱹᱛᱩ ᱢᱮᱱᱟᱜᱼᱟ, ᱚᱱᱟ ᱟᱹᱛᱩ ᱨᱮ ᱛᱟᱦᱮᱸ ᱠᱟᱱᱟᱭ ᱢᱤᱫᱴᱟᱝ, ᱩᱱᱤ ᱦᱚᱸ ᱡᱟᱦᱟᱸ ᱡᱮ ᱩᱱᱤ ᱫᱚ ᱮᱴᱟᱜᱟᱜ ᱠᱚᱫᱚ ᱵᱟᱭ ᱨᱟᱱ ᱠᱚᱣᱟ, ᱥᱤᱨᱤᱯ ᱡᱟᱝ ᱨᱮᱱᱟᱜ ᱜᱮ ᱨᱟᱱ ᱠᱚᱣᱟᱭ᱾ ᱡᱟᱦᱟᱸᱭ ᱠᱚ ᱨᱟᱹᱯᱩᱫᱚᱜ ᱠᱟᱱᱟ ᱠᱚ, ᱡᱟᱸᱜᱟ ᱠᱚ ᱛᱤ ᱠᱚ, ᱩᱱᱠᱩ ᱠᱚ ᱮᱠᱫᱚᱢᱮ ᱵᱮᱥ ᱟᱠᱟᱫ ᱠᱚᱣᱟ᱾ ᱟᱨ 9 ᱫᱤᱱ ᱨᱮᱱᱟᱜ, 9 ᱫᱤᱱ ᱵᱷᱤᱛᱤᱨ ᱨᱮ ᱩᱱᱠᱩᱭ ᱢᱮᱛᱟ ᱠᱚᱣᱟᱧ ᱵᱮᱥ ᱠᱚᱣᱟ᱾ ᱮᱱᱠᱷᱟᱱ ᱚᱠᱚᱭ ᱥᱟᱭᱮᱱᱥ ᱩᱱᱤ ᱴᱷᱮᱱᱮ ᱪᱮᱞᱮᱧᱡᱽ ᱫᱟᱲᱮᱭᱟᱜᱼᱟ? ᱟᱨ ᱧᱮᱞ ᱟᱠᱟᱱᱟ, ᱥᱩᱛᱨᱩᱥᱟᱹᱞ ᱟᱹᱛᱩ, ᱥᱚᱨᱟᱭᱠᱮᱞᱟ ᱥᱩᱨ, ᱟᱸᱫᱷᱟ ᱯᱟᱹᱛᱭᱟᱹᱣ ᱨᱮᱦᱚᱸ ᱦᱚᱲ ᱡᱩᱫᱤ ᱵᱮᱥᱚᱜ ᱠᱟᱱᱟᱭ, ᱮᱱᱠᱷᱟᱱ ᱢᱟ ᱩᱱᱤ ᱜᱩᱨᱩ ᱟᱭᱳ ᱦᱚᱸᱞᱤᱧ ᱥᱟᱨᱦᱟᱣ ᱮᱭᱟ᱾ ᱟᱨ ᱡᱩᱫᱤ ᱥᱟᱹᱨᱤᱜᱮ ᱦᱚᱲᱮ ᱮᱲᱮᱭᱮᱫ ᱠᱚᱣᱟ, ᱵᱟᱠᱚ ᱵᱮᱥᱚᱜ ᱠᱟᱱᱟ, ᱟᱨ ᱚᱸᱰᱮ ᱦᱚᱨᱭᱟᱱᱮᱫ ᱠᱚᱣᱟ, ᱮᱱᱠᱷᱟᱱ ᱚᱱᱟ ᱫᱚ ᱜᱚᱞᱚᱛ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱮ ᱜᱷᱟᱹᱲᱤ ᱥᱳᱥᱟᱞ ᱢᱤᱰᱤᱭᱟ ᱨᱮ ᱡᱟᱦᱟᱸ ᱴᱚᱯᱤᱠ ᱤᱫᱤ ᱠᱟᱛᱮ ᱱᱤᱛ ᱫᱚᱢᱮ ᱡᱟᱹᱥᱛᱤ ᱪᱚᱨᱪᱟ ᱨᱟᱠᱟᱵ ᱟᱠᱟᱱᱟ, ᱡᱟᱦᱟᱸ ᱫᱚ ᱢᱤᱫ ᱵᱷᱟᱭᱨᱟᱞ ᱵᱷᱤᱰᱤᱭᱳ ᱤᱫᱤ ᱠᱟᱛᱮ, ᱟᱨ ᱚᱱᱟ ᱠᱚ ᱤᱫᱤ ᱠᱟᱛᱮ ᱟᱵᱚ ᱵᱚᱱ ᱪᱚᱨᱪᱟᱭᱮᱫᱟ, ᱠᱟᱛᱷᱟᱜ ᱠᱟᱱᱟ ᱵᱚᱱ᱾ ᱡᱟᱦᱟᱸ ᱞᱮᱠᱟ ᱛᱮᱵᱚᱱ ᱵᱟᱲᱟᱭ ᱜᱮᱭᱟ, ᱱᱮ ᱜᱷᱟᱹᱲᱤ ᱡᱟᱦᱟᱸ ᱵᱷᱟᱭᱨᱟᱞ ᱵᱷᱤᱰᱤᱭᱳ ᱦᱤᱡᱩᱜ ᱠᱟᱱᱟ, ᱡᱟᱦᱟᱸ ᱫᱚ ᱡᱷᱟᱲᱠᱷᱚᱸᱰ ᱠᱷᱚᱱᱟᱜ ᱠᱟᱱᱟ, ᱡᱷᱟᱲᱠᱷᱚᱸᱰ ᱨᱮᱱᱟᱜ ᱡᱟᱦᱟᱸ ᱟᱹᱛᱩ ᱫᱚ ᱦᱩᱭᱩᱜ ᱠᱟᱱᱟ ᱜᱳᱵᱤᱱᱯᱩᱨ, ᱛᱷᱟᱱᱟ ᱦᱩᱭᱩᱜ ᱠᱟᱱᱟ ᱨᱟᱡᱽᱱᱚᱜᱚᱨ, ᱡᱟᱦᱟᱸ ᱫᱚ ᱥᱟᱨᱟᱭᱠᱮᱞᱟ ᱠᱷᱟᱨᱥᱟᱣᱟ ᱨᱮᱱᱟᱜ ᱦᱚᱸᱜᱼᱚ ᱱᱚᱣᱟ ᱡᱟᱦᱟᱸ ᱜᱷᱚᱴᱚᱱᱟ, ᱢᱤᱫᱴᱮᱱ ᱪᱤᱛᱟᱹᱨ, ᱡᱟᱦᱟᱸ ᱫᱚ ᱜᱩᱨᱩ ᱟᱭᱳᱭ ᱞᱟᱹᱭᱚᱜ ᱠᱟᱱᱟᱭ, ᱡᱟᱦᱟᱸᱭᱟᱜ ᱧᱩᱛᱩᱢ ᱦᱩᱭᱩᱜ ᱠᱟᱱ ᱛᱟᱭᱟ ᱱᱟᱜᱤ ᱥᱚᱨᱮᱱ᱾ ᱟᱨ ᱛᱮᱦᱮᱧ ᱟᱵᱚ ᱚᱸᱰᱮ ᱠᱷᱚᱱᱟᱜ ᱜᱮ ᱡᱚᱯᱲᱟᱣ ᱨᱮ ᱢᱮᱱᱟᱜ ᱟᱠᱟᱫᱮᱭᱟ ᱥᱩᱱᱫᱚᱨ ᱴᱩᱰᱩ ᱜᱚᱝᱠᱮ, ᱡᱟᱦᱟᱸ ᱫᱚ ᱨᱟᱭᱴᱟᱨ, ᱚᱱᱟ ᱥᱟᱶᱛᱮ ᱢᱤᱫ ᱢᱟᱹᱡᱷᱤ ᱵᱟᱵᱟ ᱦᱚᱸ ᱠᱟᱱᱟᱭ᱾ ᱮᱱᱠᱷᱟᱱ ᱱᱩᱭ ᱦᱚᱸ ᱨᱟᱡᱽᱱᱚᱜᱚᱨ ᱨᱤᱱᱤᱡ, ᱚᱱᱟ ᱛᱷᱟᱱᱟ ᱚᱱᱛᱚᱨᱜᱚᱛ ᱜᱮᱠᱚ ᱧᱩᱨᱩᱜ ᱟᱠᱚ᱾ ᱮᱱᱠᱷᱟᱱ ᱠᱟᱛᱷᱟ ᱟᱵᱚ ᱱᱚᱣᱟ ᱠᱚ ᱤᱫᱤ ᱠᱟᱛᱮ ᱵᱤᱥᱛᱟᱨᱤᱛᱚ ᱵᱚᱱ ᱵᱟᱲᱟᱭᱟ᱾ ᱢᱟᱹᱡᱷᱤ ᱵᱟᱵᱟ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ ᱮᱛᱚᱦᱚᱵ ᱨᱮ᱾ ᱦᱮᱸ, ᱢᱟ ᱡᱚᱦᱟᱨ ᱜᱮ᱾ ᱮᱠᱟᱞ, ᱡᱟᱹᱱᱤᱡ ᱠᱷᱟᱱ ᱚᱱᱟ, ᱮᱠᱟᱞ, ᱢᱟᱹᱡᱷᱤ ᱵᱟᱵᱟ, ᱡᱟᱹᱱᱤᱡ ᱠᱷᱟᱱ ᱱᱚᱣᱟ ᱵᱷᱤᱰᱤᱭᱳᱢ ᱧᱮᱞ ᱟᱠᱟᱫᱟ, ᱮᱱᱛᱮ ᱨᱮᱦᱚᱸ ᱱᱟᱥᱮᱱᱟᱜ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱢᱟ, ᱚᱱᱟ ᱠᱷᱟᱱ ᱫᱚ ᱜᱟᱞᱢᱟᱨᱟᱣ ᱛᱮ ᱟᱵᱚᱱᱟᱜ ᱥᱩᱵᱤᱫᱷᱟᱜ ᱛᱟᱵᱚᱱᱟ᱾ ᱠᱤᱰᱱᱤ ᱯᱷᱮᱞ, ᱥᱩᱜᱟᱨ, ᱠᱮᱱᱥᱟᱨ, ᱵᱟᱱ, ᱠᱚᱝᱠᱟ, ᱠᱚᱝᱠᱤ, ᱡᱟᱦᱟᱸ ᱞᱮᱠᱟᱱᱤᱡ ᱜᱮ ᱥᱮᱴᱮᱨᱚᱜᱼᱟᱭ, ᱩᱱᱤ ᱫᱚ ᱡᱮᱛᱮᱧ ᱤᱧ ᱫᱚ ᱦᱚᱱᱩᱢᱟᱱᱟᱜ ᱫᱟᱲᱮ, ᱨᱟᱢᱟᱜ ᱫᱟᱲᱮ, ᱢᱟᱨᱟᱝ ᱵᱩᱨᱩᱣᱟᱜ ᱫᱟᱲᱮ, ᱥᱤᱵᱟᱜ ᱫᱟᱲᱮ, ᱥᱤᱧ ᱪᱟᱸᱫᱚ, ᱧᱤᱫᱟᱹ ᱪᱟᱸᱫᱚ, ᱫᱷᱚᱨᱢᱚ ᱢᱟᱨᱟᱝ ᱵᱩᱨᱩ ᱛᱮᱠᱚᱣᱟᱜ ᱫᱟᱲᱮ ᱠᱟᱱᱟ ᱱᱚᱣᱟ ᱠᱚᱫᱚ᱾ ᱠᱤᱰᱱᱤ ᱯᱷᱮᱞ, ᱥᱩᱜᱟᱨ, ᱠᱮᱱᱥᱟᱨ, ᱵᱟᱱ, ᱠᱚᱝᱠᱟ, ᱠᱚᱝᱠᱤ, ᱡᱟᱦᱟᱸ ᱞᱮᱠᱟᱱᱤᱡ ᱜᱮ ᱥᱮᱴᱮᱨᱚᱜᱼᱟᱭ, ᱩᱱᱤ ᱫᱚ ᱡᱮᱛᱮᱧ ᱵᱮᱥ ᱫᱟᱲᱮᱭᱟᱠᱚ ᱠᱟᱱᱟ᱾ ᱱᱤᱛᱚᱜ ᱪᱮᱫ ᱞᱮᱠᱟ ᱵᱩᱡᱷᱟᱹᱣ ᱠᱮᱫᱟ? ᱮᱱᱟᱝ ᱫᱚ? ᱱᱤᱛᱚᱜ ᱫᱚᱢ ᱵᱮᱥ ᱮᱱᱟ? ᱟᱫᱚ ᱚᱱᱠᱟ ᱞᱮᱠᱟᱛᱮ ᱱᱚᱰᱮ ᱦᱚᱸ ᱤᱧ ᱵᱟᱹᱧ ᱯᱟᱹᱛᱭᱟᱹᱣᱟᱫᱼᱟ ᱛᱟᱦᱮᱱ ᱱᱚᱰᱮᱧ ᱛᱤ ᱡᱟᱸᱜᱟᱭᱮᱭᱟ ᱢᱮᱱᱛᱮ, ᱪᱟᱸᱫᱚ ᱵᱚᱸᱜᱟ ᱟᱥᱤᱨᱵᱟᱫᱽ ᱠᱟᱛᱮᱱ᱾ ᱥᱩᱱᱫᱚᱨ ᱜᱚᱝᱠᱮ, ᱱᱚᱣᱟ ᱡᱟᱦᱟᱸ ᱛᱷᱟᱱᱟ ᱨᱮᱱᱟᱜ ᱠᱟᱱᱟ, ᱨᱟᱡᱽᱱᱚᱜᱚᱨ ᱛᱷᱟᱱᱟ ᱨᱮᱱᱟᱜ ᱠᱟᱱᱟ, ᱟᱢ ᱦᱚᱸ ᱚᱱᱟ ᱛᱷᱟᱱᱟ ᱨᱤᱱᱤᱡ ᱠᱟᱱ ᱜᱮᱭᱟᱢ, ᱢᱮᱱᱠᱷᱟᱱ ᱟᱯᱮᱭᱟᱜ ᱥᱩᱨ ᱥᱩᱯᱩᱨ ᱨᱮᱱᱟᱜ ᱜᱷᱚᱴᱚᱱᱟ ᱠᱟᱱᱟ᱾ ᱪᱮᱫ ᱮᱢ ᱞᱟᱹᱭᱟ? ᱟᱫᱚ ᱢᱟᱲᱟᱝ ᱛᱮ ᱟᱨᱚ ᱥᱟᱱᱟᱢ ᱠᱚ ᱧᱮᱧᱮᱞᱤᱭᱟᱹ ᱠᱚᱦᱚᱸ ᱡᱚᱛᱚ ᱜᱮ ᱡᱚᱦᱟᱨ ᱤᱧᱟᱹᱜ᱾ ᱟᱨ ᱟᱹᱵᱤᱱ SNB news ᱯᱟᱦᱴᱟ ᱥᱮᱫ ᱠᱷᱚᱱ ᱦᱚᱸ ᱡᱟᱦᱟᱸ ᱵᱤᱱ ᱫᱤᱥᱚᱢ ᱦᱚᱲ ᱵᱤᱱ ᱵᱟᱰᱟᱭ ᱦᱚᱪᱚᱭᱮᱫ ᱠᱚᱣᱟ, ᱟᱹᱰᱤ ᱟᱹᱰᱤ ᱞᱤᱧ ᱥᱟᱨᱦᱟᱣ ᱵᱤᱱ᱾ ᱟᱫᱚ ᱛᱮᱦᱮᱧ ᱱᱚᱣᱟ ᱱᱟᱣᱟ ᱢᱤᱫᱴᱟᱝ ᱥᱟᱸᱫᱮᱥ ᱵᱤᱱ ᱟᱹᱜᱩ ᱟᱠᱟᱫᱼᱟ, ᱠᱷᱚᱵᱚᱨ ᱵᱤᱱ ᱟᱹᱜᱩ ᱟᱠᱟᱫᱼᱟ ᱱᱟᱣᱟᱱᱟᱜ᱾ ᱟᱨ ᱱᱚᱣᱟ ᱫᱚ ᱢᱤᱫᱴᱟᱝ ᱱᱚᱝᱠᱟᱱ ᱠᱷᱚᱵᱚᱨ ᱠᱟᱱᱟ, ᱡᱟᱦᱟᱸ ᱡᱮ ᱟᱞᱮ ᱡᱷᱟᱲᱠᱷᱚᱸᱰ ᱫᱤᱥᱚᱢ ᱨᱮ, ᱡᱷᱟᱲᱠᱷᱚᱸᱰ ᱨᱟᱡᱽ ᱨᱮ ᱢᱤᱫᱴᱟᱝ ᱱᱚᱣᱟ ᱜᱳᱵᱤᱱᱫᱯᱩᱨ ᱟᱹᱛᱩ ᱨᱮ ᱱᱚᱣᱟ ᱱᱟᱦᱟᱜ, ᱱᱚᱣᱟ ᱫᱮᱠᱷᱟ, ᱢᱟᱱᱮ ᱡᱟᱦᱟᱸ ᱩᱫᱩᱜ ᱥᱚᱫᱚᱨᱚᱜ ᱠᱟᱱᱟ ᱟᱨ ᱢᱤᱰᱤᱭᱟ, ᱥᱳᱥᱟᱞ ᱢᱤᱰᱤᱭᱟ ᱛᱷᱨᱩ ᱛᱮ ᱵᱟᱰᱟᱭᱚᱜ ᱠᱟᱱᱟ᱾ ᱟᱨ ᱚᱸᱰᱮ ᱢᱟ ᱱᱟᱦᱟᱜ ᱟᱵᱚ ᱢᱟ ᱱᱟᱦᱟᱜ ᱪᱟᱞᱟᱣ ᱢᱟ ᱱᱟᱦᱟᱜ ᱵᱟᱵᱚᱱ ᱪᱟᱞᱟᱣ ᱠᱟᱛᱮ ᱢᱟ ᱵᱟᱵᱚᱱ ᱧᱮᱞ ᱟᱠᱟᱫᱼᱟ᱾ ᱛᱚᱵᱮ ᱦᱩᱭᱩᱜ ᱠᱟᱱᱟ, ᱥᱳᱥᱟᱞ ᱢᱤᱰᱤᱭᱟ ᱛᱷᱨᱩ ᱛᱮᱜᱮ ᱵᱚᱱ ᱵᱟᱰᱟᱭ ᱟᱠᱟᱫ ᱛᱮᱜᱮ ᱱᱟᱦᱟᱜ ᱱᱚᱣᱟ ᱫᱚᱵᱚᱱ, ᱡᱟᱦᱟᱸ ᱟᱹᱵᱤᱱ ᱵᱤᱱ ᱠᱩᱞᱤ ᱠᱮᱫ ᱞᱤᱧᱟ, ᱟᱹᱞᱤᱧ ᱢᱟ ᱱᱚᱣᱟ ᱢᱟ ᱞᱟᱹᱭ ᱦᱚᱸ ᱵᱟᱭ ᱥᱟᱱᱟᱭᱮᱫ ᱞᱤᱧ ᱛᱟᱦᱮᱸᱫ᱾ ᱟᱫᱚ ᱵᱤᱱ ᱢᱮᱱᱮᱫᱼᱟ, ᱟᱹᱵᱤᱱᱟᱜ ᱪᱷᱮᱛᱨᱚ ᱠᱟᱱᱟ, ᱟᱯᱮᱭᱟᱜ ᱨᱟᱡᱽ ᱠᱟᱱᱟ, ᱟᱫᱚ ᱱᱚᱣᱟ ᱫᱚ ᱠᱟᱹᱴᱤᱡ ᱟᱹᱵᱤᱱ ᱥᱟᱞᱟᱜ ᱵᱟᱰᱟᱭ ᱥᱟᱱᱟᱭᱮᱫ ᱞᱤᱧᱟ ᱵᱤᱱ ᱢᱮᱱᱮᱫᱼᱟ᱾ ᱟᱫᱚ ᱚᱱᱟ ᱛᱮᱞᱤᱧ ᱞᱟᱹᱭᱟ, ᱟᱹᱞᱤᱧ ᱫᱚ ᱜᱩᱨᱩ ᱟᱭᱳ ᱡᱟᱦᱟᱸᱭ ᱚᱰᱚᱠ ᱟᱠᱟᱱᱟ ᱜᱳᱵᱤᱱᱫᱯᱩᱨ ᱨᱮ, ᱟᱫᱚ ᱩᱱᱤ ᱦᱚᱸ ᱟᱹᱞᱤᱧ ᱞᱤᱧ ᱱᱚᱝᱠᱟ ᱦᱚᱸᱞᱤᱧ ᱢᱮᱱᱟ, ᱢᱟᱱᱮ ᱠᱤᱪᱷᱩ ᱜᱟᱱ ᱥᱚᱠ ᱦᱚᱸ ᱦᱤᱡᱩᱜᱼᱟ, ᱟᱨ ᱠᱤᱪᱷᱩ ᱜᱟᱱ ᱫᱚ ᱱᱚᱝᱠᱟ ᱦᱚᱸ ᱦᱩᱭ ᱫᱟᱲᱮᱭᱟᱜᱼᱟ, ᱢᱟᱱᱮ ᱥᱟᱹᱨᱤ ᱥᱚᱛ ᱦᱚᱸ ᱦᱩᱭ ᱫᱟᱲᱮᱭᱟᱜᱼᱟ᱾ ᱮᱱᱠᱷᱟᱱ ᱟᱫᱚ ᱱᱚᱰᱮ ᱱᱚᱣᱟ ᱵᱟᱰᱟᱭ ᱫᱚᱨᱠᱟᱨ ᱠᱟᱱᱟ, ᱪᱤᱠᱟᱛᱮ ᱚᱱᱟ ᱠᱚᱢᱟ ᱱᱟᱦᱟᱜ ᱵᱟᱭ ᱵᱟᱰᱟᱭ ᱟᱠᱟᱱᱟ᱾ ᱚᱸᱰᱮ ᱡᱮ ᱦᱚᱲ ᱠᱚ ᱪᱟᱞᱟᱜ ᱠᱟᱱᱟ ᱩᱱᱟᱹᱜ ᱦᱚᱲ, ᱚᱸᱰᱮ ᱠᱷᱚᱱ ᱛᱤᱱᱟᱹᱜ ᱦᱚᱲ ᱠᱚ ᱵᱮᱥᱚᱜ ᱠᱟᱱᱟ ᱪᱮ ᱵᱟᱠᱚ ᱵᱮᱥᱚᱜ ᱠᱟᱱᱟ, ᱱᱚᱣᱟ ᱨᱮᱱᱟᱜ ᱫᱚ ᱱᱟᱦᱟᱜ ᱯᱩᱨᱟᱹ ᱫᱚ ᱵᱟᱝ ᱵᱟᱰᱟᱭᱚᱜ ᱠᱟᱱᱟ᱾ ᱢᱤᱫᱴᱟᱝ ᱵᱟᱨᱭᱟ ᱵᱷᱤᱰᱤᱭᱳ ᱜᱮ ᱱᱟᱦᱟᱜ ᱚᱱᱠᱟ ᱧᱮᱞᱚᱜ ᱠᱟᱱᱟ ᱡᱮ ᱵᱟᱝᱟ ᱟᱞᱮ ᱫᱚ ᱥᱟᱱᱛᱤ ᱞᱮ ᱧᱟᱢ ᱠᱮᱜᱼᱟ ᱪᱮᱞᱮ ᱵᱮᱥᱚᱜ ᱠᱟᱱᱟ, ᱤᱱᱟᱹ ᱜᱮ ᱱᱟᱦᱟᱜ ᱵᱟᱰᱟᱭᱚᱜ ᱠᱟᱱᱟ᱾ ᱛᱚᱵᱮ ᱛᱤᱱᱟᱹᱜ ᱦᱚᱲ ᱠᱚ ᱵᱮᱥᱚᱜ ᱠᱟᱱᱟ, ᱚᱸᱰᱮ ᱢᱟ ᱱᱟᱦᱟᱜ ᱥᱳᱥᱟᱞ ᱢᱤᱰᱤᱭᱟ ᱨᱮᱜᱮ ᱧᱮᱞᱚᱜ ᱠᱟᱱᱟ, ᱟᱹᱰᱤ ᱡᱟᱭᱜᱟ ᱨᱮᱱ ᱦᱚᱲ ᱠᱚ ᱥᱮᱱᱚᱜ ᱠᱟᱱᱟ, ᱩᱲᱤᱥᱥᱟ ᱠᱚᱨᱮ ᱠᱷᱚᱱ ᱦᱚᱸᱠᱚ ᱦᱤᱡᱩᱜ ᱠᱟᱱᱟ, ᱵᱟᱝᱜᱟᱞ ᱥᱮᱫ ᱠᱷᱚᱱ ᱦᱚᱸ, ᱱᱟᱛᱮ ᱡᱷᱟᱲᱠᱷᱚᱸᱰ ᱵᱚᱰᱟᱨ, ᱵᱚᱲᱟᱜᱚᱲᱟ ᱮᱢᱟᱱ ᱠᱚᱨᱮ ᱠᱷᱚᱱ ᱠᱚ ᱦᱤᱡᱩᱜ ᱠᱟᱱᱟ᱾ ᱟᱫᱚ ᱱᱚᱣᱟ ᱫᱚ ᱦᱩᱭᱩᱜ ᱠᱟᱱᱟ ᱛᱤᱱᱟᱹᱜ ᱚᱸᱰᱮ ᱦᱚᱲ ᱠᱚ ᱵᱮᱥᱚᱜ ᱠᱟᱱᱟ ᱪᱮ ᱵᱟᱝᱟ, ᱚᱱᱟ ᱟᱫᱷᱟᱨ ᱛᱮ ᱱᱚᱣᱟ ᱫᱚ ᱞᱟᱹᱭ ᱦᱩᱭᱩᱜᱼᱟ ᱟᱨ ᱢᱮᱱ ᱦᱩᱭᱩᱜᱼᱟ᱾ ᱟᱫᱚ ᱱᱚᱰᱮ ᱡᱟᱦᱟᱸ ᱧᱮᱞᱚᱜ ᱠᱟᱱᱟ ᱛᱟᱵᱚᱱ, ᱥᱳᱥᱟᱞ ᱢᱤᱰᱤᱭᱟ ᱨᱮ ᱱᱩᱠᱩ ᱥᱟᱭᱮᱱᱥ ᱦᱤᱥᱟᱹᱵ ᱛᱮ, ᱥᱟᱭᱮᱱᱴᱤᱥᱴ ᱦᱤᱥᱟᱹᱵ ᱛᱮᱠᱚ ᱞᱟᱹᱭᱮᱜᱼᱟ ᱩᱱᱠᱩ ᱠᱚᱦᱚᱸ, ᱟᱨ ᱟᱸᱫᱷᱟ ᱯᱟᱹᱛᱭᱟᱹᱣ ᱞᱮᱠᱟ ᱛᱮᱦᱚᱸ ᱡᱟᱦᱟᱸᱭ ᱱᱟᱜ ᱢᱮᱱᱟᱜ ᱠᱚᱣᱟ ᱩᱱᱠᱩ ᱠᱚᱦᱚᱸ ᱡᱟᱦᱟᱸ ᱠᱚ ᱞᱟᱹᱭᱮᱜᱼᱟ, ᱡᱩᱫᱤ ᱤᱧᱤᱧ ᱢᱮᱱᱮᱜᱼᱟ ᱠᱚ ᱵᱮᱥᱚᱜ ᱠᱟᱱᱟ, ᱟᱸᱫᱷᱟ ᱯᱟᱹᱛᱭᱟᱹᱣ ᱨᱮᱦᱚᱸ ᱦᱚᱲ ᱡᱩᱫᱤ ᱵᱮᱥᱚᱜ ᱠᱟᱱᱟᱭ, ᱮᱱᱠᱷᱟᱱ ᱢᱟ ᱩᱱᱤ ᱜᱩᱨᱩ ᱟᱭᱳ ᱦᱚᱸᱞᱤᱧ ᱥᱟᱨᱦᱟᱣᱮᱭᱟ᱾ ᱟᱨ ᱡᱩᱫᱤ ᱥᱟᱹᱨᱤ ᱜᱮ ᱦᱚᱲᱮ ᱮᱲᱮᱭᱮᱫ ᱠᱚᱣᱟ, ᱵᱟᱠᱚ ᱵᱮᱥᱚᱜ ᱠᱟᱱᱟ, ᱟᱨ ᱚᱸᱰᱮ ᱦᱚᱨᱭᱟᱱᱮᱫ ᱠᱚᱣᱟᱭ, ᱮᱱᱠᱷᱟᱱ ᱚᱱᱟ ᱫᱚ ᱜᱚᱞᱚᱛ᱾ ᱪᱤᱠᱟᱛᱮ? ᱢᱤᱫᱴᱟᱝ ᱫᱩᱠ ᱟᱠᱟᱱ ᱦᱚᱲ, ᱩᱱᱤ ᱢᱟᱭ ᱢᱮᱱ ᱜᱮᱭᱟ, "ᱡᱟᱦᱟᱸ ᱨᱮᱜᱮ ᱤᱧ ᱫᱚᱧ ᱵᱮᱥᱚᱜ ᱢᱟ᱾" ᱡᱩᱫᱤ ᱩᱱᱤ ᱦᱚᱲ ᱤᱧᱤᱧ ᱢᱮᱱᱮᱜᱼᱟ, ᱜᱚᱴᱟ ᱦᱚᱥᱯᱤᱴᱟᱞ ᱪᱮ ᱮᱢᱟᱱ ᱚᱠᱟ ᱠᱚᱨᱮ ᱠᱚ ᱫᱟᱬᱟ ᱟᱹᱪᱩᱨ ᱠᱮᱜᱼᱟ ᱪᱮ ᱠᱚ ᱟᱥᱮᱱ ᱟᱹᱪᱩᱨ ᱠᱮᱫᱮᱭᱟ ᱵᱮᱢᱟᱨ, ᱮᱱ ᱨᱮᱦᱚᱸ ᱵᱟᱭ ᱵᱮᱥ ᱞᱮᱱᱟ, ᱮᱱᱠᱷᱟᱱᱤᱧ ᱢᱮᱱᱟ ᱥᱟᱭᱮᱱᱴᱤᱥᱴ, ᱡᱟᱦᱟᱸ ᱥᱟᱭᱮᱱᱥ ᱠᱚ ᱢᱮᱱᱟᱜ ᱠᱚᱣᱟ, ᱭᱟ ᱡᱟᱦᱟᱸ ᱵᱤᱜᱽᱜᱟᱱ ᱟᱫᱷᱟᱨ ᱛᱮᱦᱚᱸ, ᱚᱱᱟ ᱫᱚ ᱢᱟᱱᱮ ᱚᱱᱟ ᱠᱚᱨᱮ ᱦᱚᱸ ᱵᱟᱝ ᱠᱚ ᱵᱮᱥᱚᱜ ᱠᱟᱱ ᱜᱮᱭᱟ᱾ ᱱᱚᱣᱟ ᱫᱚ ᱮᱠᱫᱚᱢ ᱯᱟᱠᱠᱟ ᱠᱟᱛᱷᱟ᱾ ᱚᱱᱟ ᱠᱚᱨᱮ ᱦᱚᱸ ᱵᱟᱝ ᱠᱚ ᱵᱮᱥᱚᱜ᱾ ᱮᱱᱠᱷᱟᱱ ᱱᱚᱰᱮ ᱦᱚᱸ ᱦᱩᱭ ᱫᱟᱲᱮᱭᱟᱜᱼᱟ, ᱛᱤᱱᱟᱹᱜ ᱯᱟᱨᱥᱮᱱᱴ ᱨᱮ ᱦᱚᱲ ᱠᱚ ᱵᱮᱥ ᱮᱱᱟ, ᱪᱮ ᱢᱤᱫᱴᱟᱝ ᱵᱟᱨᱭᱟ ᱦᱩᱭ ᱫᱟᱲᱮᱭᱟᱜᱼᱟᱭ ᱵᱮᱥ ᱟᱠᱟᱫ ᱠᱚᱣᱟ᱾ ᱚᱱᱟ ᱧᱮᱞ ᱠᱟᱛᱮ ᱜᱮ ᱟᱨᱚ ᱦᱚᱲ ᱦᱚᱸ ᱟᱥᱟ ᱠᱚ ᱫᱚᱦᱚᱭᱮᱫᱼᱟ, ᱟᱞᱮ ᱦᱚᱸ ᱯᱟᱪᱷᱮ ᱞᱮ ᱵᱮᱥᱚᱜᱼᱟ᱾ ᱟᱫᱚ ᱟᱹᱞᱤᱧᱟᱜ ᱤᱭᱟᱹ ᱫᱚ ᱱᱟᱦᱟᱜ ᱥᱚᱱᱫᱮᱦ ᱱᱚᱰᱮ ᱦᱤᱡᱩᱜ ᱠᱟᱱᱟ, ᱱᱚᱣᱟ ᱟᱫᱷᱟᱨ ᱛᱮ ᱦᱩᱭ ᱫᱟᱲᱮᱭᱟᱜᱼᱟ ᱦᱚᱲ ᱠᱚ ᱪᱟᱞᱟᱜ ᱠᱟᱱᱟ ᱡᱮ ᱤᱧ ᱦᱚᱧ ᱵᱮᱥᱚᱜᱼᱟ᱾ ᱟᱫᱚ ᱫᱩᱠ ᱟᱠᱟᱱ ᱦᱚᱲ ᱢᱟ ᱡᱟᱦᱟᱸ ᱨᱮᱜᱮ ᱵᱮᱥᱚᱜ ᱞᱟᱹᱜᱤᱫ ᱛᱮ ᱢᱟᱭ ᱥᱮᱱᱚᱜᱼᱟ᱾ ᱡᱩᱫᱤ ᱡᱟᱦᱟᱸ ᱨᱮ ᱫᱟᱬᱟ ᱯᱩᱨᱟᱹᱣ ᱠᱮᱜᱼᱟᱭ, ᱚᱠᱟ ᱨᱮᱦᱚᱸ ᱩᱱᱤᱭᱟᱜ ᱵᱮᱥᱚᱜ ᱨᱮᱱᱟᱜ ᱡᱟᱭᱜᱟ ᱵᱟᱭ ᱧᱟᱢ ᱞᱟᱜᱼᱟ, ᱮᱱᱠᱷᱟᱱ ᱢᱟ ᱩᱱᱤ ᱢᱟᱭ ᱢᱮᱱ ᱜᱮᱭᱟ, "ᱡᱟᱦᱟᱸ ᱨᱮᱜᱮᱧ ᱵᱮᱥᱚᱜ ᱢᱟ᱾" ᱟᱹᱰᱤ ᱨᱮᱸᱜᱮᱡ ᱦᱚᱲ ᱠᱚᱦᱚᱸ ᱢᱮᱱᱟᱜ ᱠᱚᱣᱟ ᱛᱟᱵᱚᱱ᱾ ᱩᱱᱠᱩ ᱨᱮᱸᱜᱮᱡ ᱦᱚᱲ ᱦᱚᱸ ᱡᱟᱦᱟᱸ ᱡᱮ ᱰᱟᱠᱛᱚᱨ ᱪᱮ ᱦᱚᱥᱯᱤᱴᱟᱞ ᱨᱮᱦᱚᱸ ᱪᱟᱞᱟᱣ ᱠᱟᱛᱮ ᱩᱱᱠᱩᱣᱟᱜ ᱡᱟᱦᱟᱸ ᱠᱷᱚᱨᱪᱟ ᱵᱚᱨᱪᱟ ᱵᱟᱹᱱᱩᱜᱼᱟ, ᱮᱱᱠᱷᱟᱱ ᱚᱠᱟ ᱞᱮᱠᱟᱨᱮ ᱩᱱᱤ ᱚᱸᱰᱮ ᱨᱟᱱ ᱦᱚᱪᱚ ᱫᱟᱲᱮᱭᱟᱜᱼᱟᱭ? ᱱᱤᱛ ᱡᱟᱦᱟᱸ ᱵᱚᱱ ᱧᱮᱞᱮᱜᱼᱟ, ᱟᱵᱚ ᱱᱚᱣᱟ ᱵᱷᱟᱨᱚᱛ ᱫᱤᱥᱚᱢ ᱨᱮ ᱱᱩᱠᱩ ᱡᱟᱦᱟᱸᱭ ᱤᱭᱟᱹ, ᱢᱟᱱᱮ, ᱪᱮᱫ ᱞᱤᱧ ᱢᱮᱱᱟ, ᱱᱩᱠᱩ ᱟᱹᱰᱤ ᱠᱚᱢ ᱩᱢᱮᱨ ᱠᱚᱲᱟ ᱠᱚᱜᱮ ᱱᱟᱦᱟᱜ ᱱᱚᱰᱮ ᱞᱤᱧ ᱧᱮᱞᱮᱫ ᱠᱚᱣᱟ, ᱡᱟᱹᱥᱛᱤ ᱱᱚᱣᱟ ᱠᱚᱨᱮᱱᱟᱜ ᱠᱨᱤᱴᱤᱥᱟᱭᱤᱡᱽ ᱨᱮ ᱢᱮᱱᱟᱜ ᱠᱚᱣᱟ᱾ ᱚᱱᱟᱛᱮ ᱟᱹᱞᱤᱧ ᱩᱱᱠᱩ ᱦᱚᱸ ᱟᱹᱰᱤ ᱨᱚᱲ ᱫᱚ ᱵᱟᱭ ᱥᱟᱱᱟᱭᱮᱫ ᱞᱤᱧᱟ᱾ ᱪᱤᱠᱟᱹᱛᱮ ᱟᱹᱞᱤᱧ ᱫᱚᱞᱤᱧ ᱧᱮᱞ ᱟᱠᱟᱫᱼᱟ, ᱵᱚᱦᱩᱛ ᱥᱟ ᱦᱚᱥᱯᱤᱴᱟᱞ ᱨᱮᱦᱚᱸ ᱟᱹᱰᱤ ᱜᱟᱱ ᱚᱱᱠᱟ ᱢᱮᱱᱟᱜᱼᱟ, ᱡᱟᱦᱟᱸ ᱡᱮ ᱵᱟᱠᱚ ᱵᱮᱥ ᱫᱟᱲᱮᱭᱟᱜ ᱠᱚᱣᱟ᱾ ᱟᱨ ᱚᱱᱠᱟ ᱠᱟᱛᱮ ᱠᱚ ᱨᱩᱣᱟᱹᱲ ᱦᱮᱡ ᱠᱟᱱᱟ᱾ ᱟᱫᱚ ᱚᱱᱟ ᱛᱮᱞᱤᱧ ᱢᱮᱱᱟ, ᱡᱩᱫᱤ ᱚᱱᱠᱟᱱ ᱦᱚᱲ ᱡᱩᱫᱤ ᱟᱥᱟ ᱠᱟᱛᱮ ᱪᱟᱞᱟᱜ ᱠᱟᱱᱟᱭ, ᱯᱟᱪᱷᱮ ᱚᱸᱰᱮᱧ ᱵᱮᱥᱚᱜᱼᱟ, ᱟᱫᱚ ᱚᱱᱠᱟ ᱠᱟᱛᱮ ᱦᱩᱭ ᱫᱟᱲᱮᱭᱟᱜᱼᱟ᱾ ᱮᱱᱠᱷᱟᱱ ᱱᱚᱣᱟ ᱫᱚ ᱟᱹᱞᱤᱧ ᱞᱤᱧ ᱢᱮᱱᱟ, ᱡᱟᱦᱟᱸ ᱱᱩᱠᱩ ᱠᱚᱢ ᱩᱢᱮᱨ ᱠᱚᱲᱟ ᱜᱤᱫᱽᱨᱟᱹ ᱠᱚ ᱫᱟᱹᱵᱤᱭᱮᱜᱼᱟ, ᱵᱟᱝᱟ, ᱟᱸᱫᱷᱟ ᱯᱟᱹᱛᱭᱟᱹᱣ ᱠᱟᱱᱟ, ᱟᱨ ᱥᱟᱭᱮᱱᱥ ᱡᱩᱜᱽ ᱨᱮ ᱢᱟᱱᱮ ᱱᱚᱣᱟ ᱠᱚᱫᱚ ᱟᱸᱫᱷᱟ ᱯᱟᱹᱛᱭᱟᱹᱣ ᱠᱟᱱᱟ᱾ ᱡᱩᱫᱤᱧ ᱢᱮᱱᱮᱜᱼᱟ ᱵᱮᱥᱚᱜ ᱠᱟᱱᱟ ᱠᱚ, ᱮᱱᱠᱷᱟᱱ ᱫᱚ ᱚᱱᱟ ᱫᱚ ᱥᱟᱹᱦᱤ ᱜᱮ ᱦᱩᱭ ᱫᱟᱲᱮᱭᱟᱜᱼᱟ᱾ ᱟᱨ ᱡᱩᱫᱤ ᱵᱟᱠᱚ ᱵᱮᱥᱚᱜ ᱠᱟᱱᱟ, ᱮᱱᱠᱷᱟᱱ ᱫᱚ ᱚᱱᱟ ᱫᱚ ᱜᱚᱞᱚᱛ, ᱮᱱᱠᱷᱟᱱ ᱫᱚ ᱩᱱᱤ ᱫᱚᱭ ᱠᱟᱹᱢᱤ ᱠᱟᱱᱟ᱾ ᱟᱫᱚ ᱚᱱᱟᱛᱮ ᱤᱧ ᱫᱚ ᱚᱱᱟ ᱜᱩᱨᱩ ᱟᱭᱳᱧ ᱥᱚᱢᱚᱨᱛᱷᱚᱱᱮ ᱠᱟᱱᱟ ᱪᱮ ᱜᱩᱨᱩ ᱟᱭᱳᱧ ᱱᱤᱱᱫᱟᱹᱭᱮ ᱠᱟᱱᱟ, ᱚᱱᱟ ᱠᱟᱛᱷᱟ ᱠᱚᱫᱚ ᱵᱟᱝ ᱠᱟᱱᱟ᱾ ᱪᱤᱠᱟᱹᱛᱮ ᱧᱮᱞ ᱟᱠᱟᱱᱟ, ᱟᱞᱮ ᱥᱟᱨᱟᱭᱠᱮᱞᱟ ᱪᱷᱮᱛᱨᱚ ᱨᱮᱜᱮ, ᱟᱨ ᱯᱮ ᱠᱩᱞᱤ ᱫᱟᱲᱮᱭᱟᱠᱚᱣᱟ, ᱥᱩᱛᱨᱩᱥᱟᱹᱞ ᱢᱤᱫᱴᱟᱝ ᱟᱹᱛᱩ ᱛᱟᱦᱮᱸ ᱠᱟᱱᱟ, ᱵᱟᱝ ᱟᱹᱛᱩ ᱢᱮᱱᱟᱜᱼᱟ, ᱚᱱᱟ ᱟᱹᱛᱩ ᱨᱮ ᱛᱟᱦᱮᱸ ᱠᱟᱱᱟᱭ ᱢᱤᱫᱴᱟᱝ, ᱩᱱᱤ ᱦᱚᱸ ᱡᱟᱦᱟᱸ ᱡᱮ ᱩᱱᱤ ᱫᱚ ᱮᱴᱟᱜᱟᱜ ᱠᱚᱫᱚ ᱵᱟᱭ ᱨᱟᱱ ᱠᱚᱣᱟ, ᱥᱤᱨᱤᱯ ᱡᱟᱝ ᱨᱮᱱᱟᱜ ᱜᱮ ᱨᱟᱱ ᱠᱚᱣᱟᱭ, ᱡᱟᱦᱟᱸᱭ ᱠᱚ ᱨᱟᱹᱯᱩᱫᱚᱜ ᱠᱟᱱᱟ ᱠᱚ ᱡᱟᱸᱜᱟ ᱠᱚ ᱛᱤ ᱠᱚ, ᱩᱱᱠᱩ ᱠᱚ ᱮᱠᱫᱚᱢᱮ ᱵᱮᱥ ᱟᱠᱟᱫ ᱠᱚᱣᱟ᱾ ᱟᱨ 9 ᱫᱤᱱ ᱨᱮᱱᱟᱜ, 9 ᱫᱤᱱ ᱵᱷᱤᱛᱤᱨ ᱨᱮ ᱩᱱᱠᱩᱭ ᱢᱮᱛᱟ ᱠᱚᱣᱟᱧ ᱵᱮᱥ ᱠᱚᱣᱟ᱾ ᱮᱱᱠᱷᱟᱱ ᱚᱠᱚᱭ ᱥᱟᱭᱮᱱᱥ ᱩᱱᱤ ᱴᱷᱮᱱᱮ ᱪᱮᱞᱮᱧᱡᱽ ᱫᱟᱲᱮᱭᱟᱜᱼᱟ? ᱟᱨ ᱧᱮᱞ ᱟᱠᱟᱱᱟ, ᱥᱩᱛᱨᱩᱥᱟᱹᱞ ᱟᱹᱛᱩ ᱥᱟᱨᱟᱭᱠᱮᱞᱟ ᱥᱩᱨ ᱨᱮ, ᱱᱤᱛ ᱫᱚ ᱩᱱᱤ ᱫᱚ ᱵᱟᱹᱱᱩᱜ ᱮᱭᱟ, ᱩᱱᱤ ᱦᱚᱲ ᱫᱚ᱾ ᱮᱱᱠᱷᱟᱱ ᱩᱱᱤ ᱵᱮᱥᱮᱫ ᱠᱚ ᱛᱟᱦᱮᱱᱟ᱾ ᱡᱟᱦᱟᱸᱭ ᱯᱷᱩᱴᱵᱚᱞ ᱮᱱᱮᱡ ᱠᱚᱛᱮ ᱠᱚ ᱨᱟᱹᱯᱩᱫᱚᱜᱼᱟ, ᱩᱱᱠᱩ ᱠᱚᱫᱚ ᱯᱷᱨᱤ ᱛᱮ ᱨᱟᱱᱮᱫ, ᱟᱯᱮ ᱴᱷᱮᱱ ᱠᱷᱚᱱ ᱫᱚ ᱵᱟᱹᱧ ᱦᱟᱛᱟᱣᱟ ᱢᱮᱱᱟ᱾ ᱮᱱᱠᱷᱟᱱ ᱩᱱᱤ ᱫᱚ ᱯᱩᱭᱥᱟᱹ ᱠᱚᱫᱚ ᱵᱟᱭ ᱦᱟᱛᱟᱣᱟ, ᱟᱨ ᱮᱴᱟᱜ ᱦᱚᱲ ᱴᱷᱮᱱ ᱦᱚᱸ ᱩᱱᱤ ᱫᱚ ᱯᱩᱭᱥᱟᱹ ᱫᱚ ᱵᱟᱭ ᱦᱟᱛᱟᱣᱟ, ᱟᱠᱚ ᱛᱮᱠᱚ ᱮᱢᱟᱭ ᱠᱷᱟᱱ ᱴᱷᱤᱠ ᱜᱮᱭᱟ, ᱵᱟᱠᱷᱟᱱ ᱴᱷᱤᱠ᱾ ᱮᱱᱠᱷᱟᱱ ᱚᱱᱟ ᱫᱚ ᱪᱮᱫ ᱠᱟᱱᱟ? ᱚᱱᱟ ᱦᱚᱸ ᱢᱤᱫᱴᱟᱝ ᱢᱟᱱᱮ ᱟᱡ ᱴᱷᱮᱱ ᱢᱟᱱᱮ ᱜᱩᱱ ᱫᱟᱲᱮ ᱛᱮ ᱚᱱᱟ ᱫᱚ ᱦᱩᱭᱩᱜ ᱠᱟᱱᱟ᱾ ᱟᱫᱚ ᱱᱚᱣᱟ ᱦᱚᱸ ᱢᱤᱫᱴᱟᱝ ᱱᱟᱣᱟ ᱡᱟᱦᱟᱸ ᱚᱰᱚᱠ ᱟᱠᱟᱱᱟ ᱱᱤᱛ ᱱᱟᱦᱟᱜ ᱜᱳᱵᱤᱱᱯᱩᱨ ᱨᱮ, ᱮᱱᱠᱷᱟᱱ ᱱᱚᱣᱟ ᱦᱚᱸ ᱟᱫᱚ ᱱᱟᱦᱟᱜ ᱵᱟᱝᱵᱚᱱ ᱵᱟᱲᱟᱭ ᱟᱠᱟᱫ, ᱩᱱᱟᱹᱜ ᱱᱟᱦᱟᱜ ᱵᱟᱵᱚᱱ ᱢᱮᱱ ᱫᱟᱲᱮᱭᱟᱜᱼᱟ ᱱᱚᱣᱟ ᱨᱮᱱᱟᱜ ᱫᱚ ᱛᱤᱱᱟᱹᱜ ᱜᱩᱱ ᱛᱟᱭ ᱢᱮᱱᱟᱜᱼᱟ᱾ ᱚᱱᱟ ᱛᱟᱱᱛᱨᱤᱠ ᱜᱩᱱ ᱛᱮᱦᱚᱸ ᱠᱤᱪᱷᱩ ᱦᱚᱲ ᱚᱱᱠᱟ ᱠᱚ ᱵᱮᱥᱚᱜ ᱠᱟᱱ ᱜᱮᱭᱟ, ᱢᱟᱱᱮ ᱠᱚ ᱵᱮᱥ ᱫᱟᱲᱮᱭᱟᱜ ᱠᱟᱱᱟ᱾ ᱚᱱᱟ ᱫᱚ ᱠᱤᱪᱷᱩ ᱠᱤᱪᱷᱩ ᱧᱮᱞ ᱟᱠᱟᱱᱟ᱾ ᱟᱫᱚ ᱚᱱᱟ ᱞᱮᱠᱟ ᱛᱮᱞᱤᱧ ᱞᱟᱹᱭᱟ, ᱰᱟᱠᱛᱚᱨ ᱡᱟᱦᱟᱸ ᱢᱟᱱᱮ ᱵᱤᱜᱽᱜᱟᱱ ᱰᱟᱠᱛᱚᱨ, ᱱᱚᱣᱟ ᱵᱤᱜᱽᱜᱟᱱ ᱡᱩᱜᱽ ᱨᱮ ᱰᱟᱠᱛᱚᱨ ᱡᱟᱦᱟᱸ ᱱᱤᱛᱚᱝ ᱠᱚ ᱠᱟᱹᱢᱤ ᱠᱟᱱ ᱛᱟᱵᱚᱱᱟ, ᱵᱚᱦᱩᱛ ᱵᱟᱲᱦᱤᱭᱟ ᱜᱮ, ᱵᱮᱥ ᱠᱚᱫᱚ ᱠᱚ ᱵᱮᱥᱚᱜ ᱠᱟᱱᱟ, ᱵᱟᱝ ᱵᱮᱥ ᱠᱚᱫᱚ ᱵᱟᱝ ᱦᱚᱸᱠᱚ ᱵᱮᱥᱚᱜ ᱠᱟᱱᱟ᱾ ᱪᱤᱠᱟᱹᱛᱮ ᱟᱞᱮ ᱱᱚᱣᱟ ᱠᱚᱨᱮ ᱦᱚᱸ ᱟᱹᱰᱤ ᱢᱟᱨᱟᱝ ᱢᱟᱨᱟᱝ ᱦᱚᱥᱯᱤᱴᱟᱞ ᱢᱮᱱᱟᱜᱼᱟ, ᱟᱹᱰᱤᱜᱟᱱ ᱚᱱᱠᱟ ᱧᱮᱞ ᱟᱠᱟᱱᱟ ᱠᱚ ᱵᱟᱠᱚ ᱵᱮᱥ ᱟᱠᱟᱱᱟ, ᱵᱟᱝ ᱵᱮᱥ ᱠᱟᱛᱮ ᱱᱤᱛ ᱦᱚᱸ ᱢᱮᱱᱟᱜ ᱠᱚᱣᱟ᱾ ᱚᱱᱟᱛᱮ ᱟᱫᱚᱧ ᱢᱮᱱᱟ ᱡᱮ ᱥᱟᱭᱮᱱᱥ ᱦᱚᱸ ᱪᱮᱞᱮᱧᱡᱽ ᱫᱚ ᱵᱟᱝ ᱠᱟᱱᱟ, ᱥᱟᱭᱮᱱᱥ ᱦᱚᱸ ᱱᱚᱣᱟᱭ ᱫᱟᱲᱮᱭᱟᱜᱼᱟ᱾ ᱪᱤᱠᱟᱹᱛᱮ? ᱟᱹᱞᱤᱧ ᱠᱷᱩᱫ, ᱟᱹᱞᱤᱧ ᱢᱮᱱᱟᱜ ᱞᱤᱧᱟ ᱱᱤᱛᱚᱜ, ᱢᱟᱱᱮ ᱱᱤᱛᱚᱜ ᱱᱟᱦᱟᱜ ᱱᱚᱰᱮ ᱫᱩᱲᱩᱵ ᱠᱟᱛᱮ ᱠᱚ ᱧᱮᱞᱮᱫ ᱞᱤᱧᱟ ᱦᱚᱲ, ᱵᱟᱹᱠᱤ ᱤᱧᱤᱧ ᱪᱤᱠᱟ ᱟᱠᱟᱱᱟ ᱚᱱᱟ ᱫᱚ ᱩᱱᱠᱩ ᱰᱟᱠᱛᱚᱨ ᱠᱚ ᱞᱟᱹᱭ ᱫᱟᱲᱮᱭᱟᱜᱼᱟ᱾ ᱟᱨ ᱚᱱᱟ ᱦᱚᱸ ᱠᱟᱹᱴᱤᱡ ᱱᱟᱜ ᱤᱧ ᱞᱟᱹᱭ ᱧᱚᱜ᱾ ᱤᱧ ᱡᱮᱛᱮ ᱵᱮᱲᱮ ᱤᱧᱟᱹᱜ ᱨᱤᱲ ᱨᱮᱱᱟᱝ ᱦᱟᱰᱰᱤ ᱨᱮ ᱪᱳᱴ ᱞᱟᱜᱟᱣ ᱮᱱᱟ, ᱮᱱᱠᱷᱟᱱ ᱛᱟᱭᱱᱚᱢ ᱤᱧ ᱫᱚ ᱴᱟᱴᱟ TMH ᱨᱮᱠᱚ ᱵᱷᱚᱨᱛᱤ ᱠᱤᱫᱤᱧᱟ᱾ ᱮᱱᱠᱷᱟᱱ ᱚᱸᱰᱮᱧ ᱛᱟᱦᱮᱸ ᱠᱟᱱᱟ 3 ᱢᱟᱦᱟ ᱵᱮᱦᱚᱥ ᱜᱮ᱾ ᱚᱸᱰᱮ ᱠᱷᱚᱱ ᱛᱟᱭᱱᱚᱢ ᱦᱚᱥ ᱡᱮᱛᱮ ᱵᱮᱲᱮ ᱦᱮᱡ ᱮᱱᱟ, ᱚᱸᱰᱮ ᱠᱷᱚᱱᱤᱧ ᱦᱮᱡ ᱮᱱᱟ ᱵᱳᱠᱟᱨᱳ ᱡᱮᱱᱟᱨᱮᱞ ᱦᱚᱥᱯᱤᱴᱟᱞ᱾ ᱟᱫᱚ ᱱᱚᱰᱮ 1 ᱢᱟᱹᱦᱱᱟᱹ ᱛᱟᱦᱮᱸ ᱠᱟᱛᱮ ᱱᱚᱰᱮ ᱡᱮᱛᱮᱭᱟᱜ ᱪᱮᱠ ᱯᱷᱮᱠ ᱦᱩᱭᱱᱟ, ᱡᱮᱛᱮᱭᱟᱜ ᱤᱭᱟᱹᱭᱮᱱᱟ᱾ ᱛᱟᱨ ᱱᱚᱰᱮᱱᱤᱡ ᱰᱟᱠᱛᱚᱨ ᱦᱚᱸᱭ ᱢᱮᱱ ᱠᱮᱜᱼᱟ, "ᱚᱥᱚᱢᱵᱷᱚᱵ ᱜᱮᱭᱟ ᱱᱚᱣᱟ ᱫᱚ, ᱟᱢ ᱫᱚᱧ ᱵᱷᱮᱡᱟ ᱢᱮᱭᱟ ᱵᱷᱮᱞᱳᱨ᱾" ᱮᱱᱠᱷᱟᱱ ᱛᱟᱭᱱᱚᱢ ᱵᱷᱮᱞᱳᱨ ᱤᱧ ᱪᱟᱞᱟᱣ ᱮᱱᱟ᱾ ᱚᱸᱰᱮ ᱵᱤᱫᱮᱥ ᱨᱤᱱ ᱰᱟᱠᱛᱚᱨ ᱠᱟᱱᱟᱭ᱾ ᱚᱸᱰᱮ ᱦᱚᱸ 10-12 ᱫᱤᱱᱤᱧ ᱛᱟᱦᱮᱸᱭᱮᱱᱟ᱾ ᱨᱟᱱ ᱫᱚ ᱢᱤᱫᱴᱟᱝ ᱦᱚᱸ ᱵᱟᱠᱚ ᱮᱢᱟ ᱫᱤᱧᱟ᱾ ᱡᱮᱛᱮᱭᱟᱜ ᱪᱮᱠᱟᱯ ᱯᱷᱮᱠᱟᱯ ᱦᱩᱭᱱᱟ, ᱚᱱᱟ ᱯᱚᱨᱮ ᱠᱚ ᱢᱮᱱ ᱠᱮᱜᱼᱟ, ᱰᱟᱠᱛᱚᱨᱮ ᱢᱮᱱ ᱠᱮᱜᱼᱟ, "ᱟᱢ ᱫᱚ ᱨᱟᱱ ᱠᱚᱫᱚ ᱛᱟᱢ ᱵᱟᱹᱱᱩᱜᱼᱟ, ᱱᱚᱝᱠᱟ ᱜᱮ ᱛᱟᱦᱮᱱ ᱢᱟ᱾" ᱟᱨ ᱟᱫᱚᱧ ᱢᱮᱛᱟᱭ ᱠᱟᱱᱟ, "ᱪᱮᱫ ᱞᱟᱹᱜᱤᱫ ᱱᱚᱝᱠᱟ ᱫᱚ, ᱪᱮᱫ ᱞᱟᱹᱜᱤᱫ ᱨᱟᱱ ᱵᱟᱝ ᱤᱭᱟᱹ, ᱤᱧ ᱵᱟᱹᱧ ᱧᱟᱢᱟ?" ᱢᱮᱱᱮᱜᱼᱟ, "ᱵᱟᱝᱟ, ᱨᱟᱱ ᱛᱮᱦᱚᱸ ᱵᱟᱭ ᱵᱮᱥᱚᱜᱼᱟ, ᱟᱨ ᱪᱮᱫ ᱛᱮᱦᱚᱸ ᱵᱟᱭ ᱵᱮᱥᱚᱜᱼᱟ᱾" ᱟᱫᱚᱭ ᱢᱮᱛᱟᱫ ᱫᱤᱧᱟ, "ᱵᱮᱴᱟ ᱵᱮᱴᱤ ᱦᱟᱭ ᱱᱟ?" ᱟᱫᱚᱧ ᱢᱮᱛᱟᱭ ᱠᱟᱱᱟ, "ᱦᱳᱭ᱾" ᱢᱮᱱᱮᱜᱼᱟ, "ᱥᱮᱣᱟ ᱢᱮ ᱢᱟ ᱛᱚ᱾" ᱮᱱᱠᱷᱟᱱ ᱚᱸᱰᱮ ᱠᱷᱚᱱ ᱪᱮᱫ ᱦᱚᱸ ᱵᱟᱝᱟ, ᱢᱤᱫᱴᱟᱝ ᱠᱟᱜᱚᱡᱽ ᱚᱞ ᱠᱟᱛᱮ ᱮᱢᱟᱫ ᱫᱤᱧᱟ᱾ ᱚᱸᱰᱮ ᱠᱷᱚᱱᱤᱧ ᱦᱮᱡ ᱮᱱᱟ᱾ ᱦᱮᱡ ᱠᱟᱛᱮ ᱛᱟᱭᱱᱚᱢ ᱱᱚᱰᱮᱱᱤᱡ ᱰᱟᱠᱛᱚᱨᱤᱧ ᱫᱮᱠᱷᱟᱣ ᱟᱫᱮᱭᱟ᱾ ᱮᱱᱠᱷᱟᱱ ᱩᱱᱤ ᱦᱚᱸ ᱛᱟᱭᱚᱢ ᱢᱩᱞᱩᱡ ᱥᱟᱺᱦᱤᱡ ᱤᱭᱟᱹ ᱠᱟᱛᱮ, ᱢᱩᱥᱠᱨᱟᱣ ᱠᱟᱛᱮ ᱛᱟᱭᱚᱢ ᱫᱚᱭ ᱢᱮᱱᱮᱜᱼᱟ, "ᱤᱧᱤᱧ ᱵᱟᱲᱟᱭ ᱠᱟᱱ ᱛᱟᱦᱮᱸᱫ ᱱᱚᱣᱟ ᱫᱚ ᱵᱟᱝ ᱜᱟᱱᱚᱜᱼᱟ, ᱚᱱᱟᱛᱮ ᱟᱢ ᱫᱚᱧ ᱵᱷᱮᱡᱟ ᱞᱮᱫ ᱢᱮᱭᱟ ᱵᱮᱦᱛᱟᱨ ᱪᱤᱠᱤᱛᱥᱟ ᱠᱮ ᱞᱤᱭᱮ, ᱞᱮᱠᱤᱱ ᱣᱚ ᱟᱵᱷᱤ ᱱᱟᱦᱤ ᱦᱟᱭ, ᱤᱥᱞᱤᱭᱮ ᱟᱯᱠᱳ ᱮᱭᱥᱮ ᱦᱤ ᱨᱟᱦᱱᱟ ᱯᱟᱲᱮᱜᱟ", ᱢᱮᱱᱛᱮ, "ᱟᱯᱠᱳ ᱥᱮᱣᱟ ᱠᱟᱨᱮ᱾" ᱮᱱᱠᱷᱟᱱ ᱛᱟᱭᱱᱚᱢ ᱚᱸᱰᱮ ᱦᱚᱸ ᱵᱟᱝ ᱦᱩᱭ ᱞᱮᱱᱠᱷᱟᱱ, ᱛᱟᱭᱚᱢ ᱚᱸᱰᱮ ᱠᱷᱚᱱ ᱦᱮᱡ ᱠᱟᱛᱮ ᱛᱟᱭᱱᱚᱢ ᱯᱷᱤᱨ ᱪᱤᱞᱜᱟᱰᱟ ᱟᱥᱟ ᱵᱤᱦᱟᱨᱤᱧ ᱪᱟᱞᱟᱣ ᱮᱱᱟ᱾ ᱮᱱᱠᱷᱟᱱ ᱟᱥᱟ ᱵᱤᱦᱟᱨ ᱪᱤᱞᱜᱟᱰᱟ, ᱚᱸᱰᱮ ᱦᱚᱸ ᱵᱤᱫᱮᱥᱤ ᱰᱟᱠᱛᱚᱨ ᱢᱮᱱᱟᱜ ᱠᱚᱣᱟ᱾ ᱩᱱᱤ ᱡᱮᱛᱮ ᱵᱮᱲᱮ ᱚᱱᱟ ᱠᱟᱜᱚᱡᱽ ᱮ ᱧᱮᱞ ᱠᱮᱜᱼᱟ, ᱯᱩᱨᱟᱹ ᱥᱴᱳᱨᱤ ᱞᱟᱹᱞᱟᱹᱭ ᱪᱷᱩᱴᱟᱹᱣ ᱮᱱᱟ ᱛᱟᱭᱚᱢ᱾ ᱮᱱᱠᱷᱟᱱ ᱚᱸᱰᱮ ᱦᱚᱸ ᱵᱟᱝᱜᱮ᱾ ᱮᱱᱠᱷᱟᱱ ᱵᱩᱡᱷᱟᱹᱣ ᱢᱮ, ᱩᱱᱠᱩ ᱵᱤᱫᱮᱥᱤ ᱰᱟᱠᱛᱚᱨ ᱦᱚᱸ ᱦᱟᱛ ᱠᱚ ᱠᱷᱟᱲᱟ ᱩᱛᱟᱹᱨ ᱠᱮᱜᱼᱟ, "ᱱᱚᱜᱼᱚᱭ ᱢᱤᱱᱟᱹᱧᱟ, ᱟᱨ ᱤᱧ ᱧᱮᱞ ᱛᱮᱫᱚ ᱵᱟᱯᱮ ᱴᱷᱤᱠᱟᱹᱭᱤᱧᱟ᱾" ᱚᱱᱟᱛᱤᱧ ᱢᱮᱱᱮᱫᱼᱟ, ᱚᱠᱚᱭ ᱥᱟᱭᱮᱱᱥ ᱢᱮᱱᱟᱭᱟ ᱡᱮ ᱤᱧᱟᱹᱜ ᱱᱚᱣᱟ ᱵᱮᱢᱟᱨᱮ ᱪᱟᱵᱟ ᱫᱟᱲᱮᱭᱟᱜᱼᱟ? ᱟᱨ ᱚᱱᱟ ᱦᱚᱧ ᱢᱮᱱᱮᱫ, ᱚᱸᱰᱮ ᱱᱩᱭ ᱰᱟᱠᱛᱚᱨᱮ ᱚᱞ ᱠᱮᱜᱼᱟ, ᱱᱚᱰᱮᱱᱤᱡ, ᱱᱚᱣᱟ ᱢᱟ ᱤᱱᱠᱟᱹᱱ ᱰᱟᱠᱛᱚᱨ ᱠᱚᱢᱟ ᱵᱟᱹᱱᱩᱜ ᱠᱚᱣᱟ᱾ ᱱᱚᱣᱟ ᱫᱚ ᱮᱥᱤᱭᱟ ᱢᱟᱦᱟᱫᱮᱥ ᱨᱮᱱᱟᱜ ᱥᱮᱠᱮᱱᱰ ᱯᱞᱟᱱᱴ ᱠᱟᱱᱟ ᱵᱳᱠᱟᱨᱳ᱾ ᱮᱱᱠᱷᱟᱱ ᱦᱚᱥᱯᱤᱴᱟᱞ ᱦᱚᱸ ᱱᱚᱰᱮ ᱫᱚ ᱟᱹᱰᱤ ᱢᱟᱨᱟᱝᱟ᱾ ᱱᱚᱰᱮᱱᱤᱡ ᱰᱟᱠᱛᱚᱨᱮ ᱚᱞ ᱠᱮᱜᱼᱟ, T5 fracture with paralysis᱾ ᱟᱨᱮ ᱚᱞ ᱠᱮᱜᱼᱟ ᱯᱟᱨᱢᱟᱱᱮᱱᱴ᱾ ᱮᱱᱠᱷᱟᱱ ᱩᱱᱤ ᱫᱚ ᱤᱱᱠᱟᱹ ᱛᱚ ᱵᱟᱭ ᱚᱞ ᱟᱠᱟᱫᱼᱟ᱾ ᱮᱱᱠᱷᱟᱱ ᱵᱩᱡᱷᱟᱹᱣ ᱢᱮ, ᱚᱠᱚᱭ ᱥᱟᱭᱮᱱᱴᱤᱥᱴ ᱢᱮᱱᱟᱭᱟ ᱵᱷᱟᱨᱚᱛ ᱨᱮ ᱡᱮ ᱱᱚᱣᱟ ᱤᱭᱟᱹ ᱵᱮᱥ ᱫᱟᱲᱮᱭᱟᱜᱼᱟ? CMC ᱡᱚᱛᱚ ᱠᱷᱚᱱ ᱵᱷᱮᱞᱳᱨ ᱵᱟᱭ ᱫᱟᱲᱮᱭᱟᱜᱼᱟ᱾ ᱵᱤᱨᱮᱥ ᱰᱟᱠᱛᱚᱨ ᱪᱤᱞᱜᱟᱲᱟ ᱵᱤᱦᱟᱨ, ᱟᱥᱟ ᱵᱤᱦᱟᱨ ᱵᱟᱭ ᱫᱟᱲᱮᱭᱟᱫᱟ, ᱡᱮᱱᱟᱨᱮᱞ ᱦᱚᱥᱯᱤᱴᱟᱞ ᱫᱚ ᱵᱟᱭ ᱫᱟᱲᱮᱭᱟᱫᱟ᱾ ᱮᱱᱠᱷᱟᱱ ᱱᱚᱝᱠᱟᱱ ᱦᱚᱲ ᱠᱚᱜᱮ ᱟᱫᱚᱧ ᱩᱭᱦᱟᱹᱨᱟ, ᱤᱧ ᱞᱮᱠᱟᱱ ᱦᱚᱲ ᱠᱚᱜᱮ ᱫᱩᱠ ᱟᱠᱟᱱ ᱦᱚᱲ ᱚᱸᱰᱮ ᱫᱚᱠᱚ ᱪᱟᱞᱟᱜᱼᱟ᱾ ᱤᱧ ᱦᱚᱸ ᱢᱤᱫᱴᱟᱝ ᱵᱟᱨᱭᱟ ᱟᱸᱫᱷᱟ ᱯᱟᱹᱛᱭᱟᱹᱣ ᱞᱮᱠᱟ ᱢᱤᱫ ᱵᱟᱨ ᱴᱷᱮᱱ ᱫᱚ ᱚᱱᱠᱟᱱ ᱠᱚᱴᱷᱮᱱ ᱦᱚᱸ, ᱡᱟᱦᱟᱸ ᱠᱚ ᱢᱮᱛᱟ ᱠᱚ ᱠᱟᱱᱟ ᱰᱷᱚᱸᱜᱤ ᱵᱟᱵᱟ, ᱚᱱᱠᱟᱱ ᱴᱷᱮᱱ ᱦᱚᱸᱧ ᱪᱟᱞᱟᱣ ᱮᱱᱟ, ᱯᱟᱪᱷᱮ ᱤᱧᱤᱧ ᱵᱮᱥᱚᱜ᱾ ᱚᱱᱟ ᱨᱮᱱᱟᱜ ᱠᱟᱜᱚᱡᱽ ᱦᱚᱸ ᱯᱨᱚᱢᱟᱱ ᱦᱚᱸᱧ ᱮᱢ ᱫᱟᱲᱮᱭᱟᱜᱼᱟ, ᱟᱨ ᱪᱮᱫ ᱵᱷᱮᱞᱳ ᱨᱮ ᱚᱞ ᱟᱠᱟᱫᱼᱟ, ᱧᱮᱞ ᱞᱮᱠᱷᱟᱱᱮᱢ ᱟᱥᱪᱚᱨᱡᱚ᱾ ᱵᱷᱮᱞᱳᱨ ᱰᱟᱠᱛᱚᱨ ᱪᱮᱫ ᱮ ᱚᱞ ᱟᱠᱟᱫᱼᱟ, ᱚᱱᱟ ᱦᱚᱸᱧ ᱫᱮᱠᱷᱟᱣ᱾ ᱮᱱᱠᱷᱟᱱ ᱟᱫᱚ ᱚᱱᱮ ᱚᱱᱠᱟ ᱰᱟᱠᱛᱚᱨ ᱦᱚᱸ ᱛᱟᱨᱟ ᱠᱚᱫᱚ ᱵᱟᱠᱚ ᱵᱮᱥ ᱫᱟᱲᱮᱭᱟᱜᱼᱟ᱾ ᱤᱧ ᱢᱮᱱᱮᱜᱼᱟ, ᱵᱷᱮᱞᱳᱨ ᱡᱩᱫᱤ ᱤᱧᱟᱹᱜ ᱵᱟᱭ ᱫᱟᱲᱮᱭᱟᱜᱼᱟ, ᱮᱱᱠᱷᱟᱱ ᱟᱨ ᱚᱠᱚᱭ ᱢᱮᱱᱟᱭ? ᱟᱫᱚ ᱚᱱᱮ ᱚᱱᱠᱟᱱ ᱦᱚᱲ, ᱫᱩᱠ ᱟᱠᱟᱱ ᱦᱚᱲ ᱜᱮ ᱱᱟᱦᱟᱜ ᱚᱱᱟ ᱠᱚᱨᱮ ᱫᱚᱠᱚ ᱪᱟᱞᱟᱜ ᱠᱟᱱᱟ᱾ ᱡᱟᱦᱟᱸ ᱡᱮ ᱰᱟᱠᱛᱚᱨ, ᱤᱧᱤᱧ ᱢᱮᱱᱮᱜᱼᱟ, ᱡᱟᱦᱟᱸᱭ ᱡᱮ ᱱᱩᱠᱩ ᱥᱟᱭᱮᱱᱥ ᱠᱚ ᱞᱟᱹᱭᱮᱜᱼᱟ, ᱢᱟᱱᱮ ᱠᱚᱲᱟ ᱜᱤᱫᱽᱨᱟᱹ ᱠᱚ ᱧᱮᱞᱮᱫ ᱠᱚᱣᱟ, ᱩᱱᱠᱩ ᱠᱚ ᱞᱟᱹᱭᱮᱜᱼᱟ, ᱢᱟᱱᱮ ᱥᱟᱭᱮᱱᱥ ᱠᱷᱚᱱ ᱫᱚ ᱪᱮᱫ ᱦᱚᱸ ᱵᱟᱹᱱᱩᱜᱼᱟ᱾ ᱟᱫᱚᱧ ᱢᱮᱱᱮᱜᱼᱟ, ᱱᱚᱝᱠᱟᱱ ᱠᱚᱲᱟ ᱜᱤᱫᱽᱨᱟᱹ ᱠᱚᱜᱮ ᱡᱚᱲᱟᱜ ᱯᱮ, ᱟᱨ ᱚᱸᱰᱮᱱᱟᱜ ᱡᱮᱛᱮ ᱨᱤᱯᱳᱨᱴ ᱦᱟᱛᱟᱣ ᱯᱮ, ᱚᱠᱟ ᱠᱷᱚᱱ ᱛᱤᱱᱟᱹᱜ ᱠᱚ ᱵᱮᱥᱚᱜ ᱠᱟᱱᱟ ᱪᱮ ᱵᱟᱠᱚ ᱵᱮᱥᱚᱜ ᱠᱟᱱᱟ, ᱚᱠᱟ ᱡᱟᱭᱜᱟ ᱠᱚᱨᱮ ᱠᱷᱚᱱ ᱠᱚ ᱦᱤᱡᱩᱜ ᱠᱟᱱᱟ, ᱟᱨ ᱥᱚᱨᱠᱟᱨ ᱚᱸᱰᱮ ᱛᱚᱞᱚᱵᱮ ᱯᱮ ᱪᱮᱫ ᱞᱟᱹᱜᱤᱫ, ᱢᱟᱱᱮ ᱱᱩᱠᱩ ᱦᱚᱲ ᱱᱩᱱᱟᱹᱜ ᱫᱷᱟᱹᱵᱤᱡ ᱵᱟᱠᱚ ᱵᱮᱥ ᱟᱠᱟᱱ ᱛᱮ ᱱᱩᱱᱟᱹᱜ ᱥᱟᱸᱜᱮ ᱦᱚᱲ ᱠᱚ ᱦᱮᱡ ᱮᱱᱟ᱾ ᱢᱚᱱᱛᱨᱤ ᱠᱚ ᱟᱨ ᱥᱟᱱᱛᱨᱤ ᱠᱚ ᱠᱩᱞᱤ ᱠᱚᱯᱮ, ᱚᱞ ᱯᱟᱲᱦᱟᱣ ᱦᱚᱲ ᱠᱟᱱᱟ ᱥᱮ ᱯᱮ? ᱠᱩᱞᱤ ᱠᱚᱯᱮ ᱪᱮᱫᱟᱜ ᱵᱟᱭ ᱵᱮᱥ ᱟᱠᱟᱱᱟ ᱟᱢᱟᱜ ᱮᱞᱟᱠᱟ ᱠᱷᱚᱱ ᱱᱚᱰᱮ ᱦᱮᱡ ᱮᱱᱟ ᱠᱚ ᱱᱩᱱᱟᱹᱜ ᱦᱚᱲ? ᱱᱚᱣᱟ ᱨᱮᱱᱟᱜ ᱯᱨᱚᱢᱟᱱ ᱮᱢᱟᱭ ᱯᱮ ᱥᱚᱨᱠᱟᱨ᱾ ᱢᱚᱱᱛᱨᱤ, MLA, ᱵᱤᱫᱷᱟᱭᱚᱠ, ᱩᱱᱠᱩ ᱠᱚ ᱮᱢᱟ ᱠᱚᱯᱮ, ᱤᱭᱟᱹ ᱠᱚ, MP ᱠᱚ᱾ ᱪᱮᱫ ᱞᱟᱹᱜᱤᱫ ᱵᱟᱠᱚ ᱵᱮᱥᱚᱜ ᱠᱟᱱᱟ? ᱵᱷᱟᱨᱚᱛ ᱨᱮ 75 ᱥᱟᱞ ᱦᱩᱭᱮᱱᱟ, ᱟᱨ ᱰᱟᱠᱴᱚᱨ ᱵᱟᱹᱱᱩᱜ ᱠᱚᱣᱟ ᱫᱮᱦᱟᱛ ᱮᱞᱟᱠᱟ ᱨᱮ᱾ ᱴᱟᱣᱩᱱ ᱨᱮ ᱰᱟᱠᱴᱚᱨ ᱢᱮᱱᱟᱜ ᱠᱚᱣᱟ, ᱮᱱᱠᱷᱟᱱ ᱨᱮᱸᱜᱮᱡ ᱦᱚᱲ ᱞᱟᱹᱜᱤᱫ ᱪᱮᱫ ᱠᱚ ᱵᱮᱵᱚᱥᱛᱷᱟᱭᱟ? ᱤᱧ ᱢᱮᱱᱮᱫᱼᱟ, ᱥᱚᱨᱠᱟᱨ ᱡᱟᱦᱟᱸ ᱠᱚ ᱵᱮᱱᱟᱜ ᱠᱟᱱᱟ, ᱭᱟ MLA, MP ᱠᱚ ᱵᱮᱱᱟᱜ ᱠᱟᱱᱟ, ᱪᱮᱫ ᱠᱚ ᱪᱤᱠᱟᱹᱭᱮᱫᱼᱟ? 75 ᱡᱟᱦᱟᱸ ᱡᱮ ᱥᱣᱟᱫᱷᱤᱱ ᱨᱮᱱᱟᱜ 75 ᱥᱟᱞᱮᱢ ᱢᱟᱱᱟᱣᱮᱫᱼᱟ, ᱟᱨ ᱱᱚᱝᱠᱟᱱ ᱦᱚᱲ ᱱᱤᱛᱚᱜ ᱠᱚ ᱧᱮᱞᱚᱜ ᱠᱟᱱᱟ᱾ ᱚᱱᱟᱛᱮ ᱩᱱᱠᱩ ᱡᱟᱦᱟᱸᱭ ᱥᱟᱭᱮᱱᱥ ᱠᱚ ᱫᱟᱹᱵᱤᱭᱮᱫᱼᱟ, ᱠᱚᱲᱟ ᱜᱤᱫᱽᱨᱟᱹ ᱠᱚ, ᱩᱱᱠᱩ ᱠᱚᱧ ᱥᱤᱠᱷᱟᱹᱣᱮᱫ ᱠᱚᱣᱟ, ᱟᱯᱮ ᱠᱚᱲᱟ ᱜᱤᱫᱽᱨᱟᱹ ᱠᱚᱜᱮ ᱱᱚᱣᱟ ᱫᱚ ᱞᱟᱦᱟᱭ ᱯᱮ ᱟᱨ ᱠᱩᱞᱤ ᱠᱚᱯᱮ, ᱟᱨ ᱵᱟᱯᱮ ᱠᱩᱞᱤ ᱫᱟᱲᱮᱭᱟᱠᱚ ᱠᱷᱟᱱ ᱤᱧ ᱯᱷᱳᱱ ᱱᱚᱢᱵᱚᱨ ᱤᱢᱟᱹᱧ ᱯᱮ ᱟᱨ ᱤᱧ ᱠᱩᱞᱤᱭᱮᱫ ᱠᱚᱣᱟ ᱱᱟᱦᱟᱜ MLA, MP᱾ ᱠᱩᱞᱤ ᱠᱚᱣᱟᱧ ᱩᱱᱠᱩ, ᱪᱮᱫ ᱞᱟᱹᱜᱤᱫ ᱱᱚᱣᱟ ᱪᱷᱮᱛᱨᱚ ᱠᱷᱚᱱ ᱱᱩᱱᱟᱹᱜ ᱠᱚ ᱦᱤᱡᱩᱜ ᱠᱟᱱᱟ? ᱪᱮᱫ ᱞᱟᱹᱜᱤᱫ ᱵᱟᱠᱚ ᱵᱮᱥ ᱟᱠᱟᱱᱟ? ᱦᱚᱥᱯᱤᱴᱟᱞ ᱱᱚᱰᱮ ᱠᱚ ᱪᱤᱠᱟ ᱟᱠᱟᱜᱼᱟ? ᱨᱮᱸᱜᱮᱡ ᱦᱚᱲᱟᱜ ᱦᱚᱥᱯᱤᱴᱟᱞ ᱟᱞᱟᱜᱽ ᱵᱷᱟᱨᱚᱛ ᱨᱮ, ᱠᱤᱥᱟᱹᱬ ᱦᱚᱲᱟᱜ ᱦᱚᱥᱯᱤᱴᱟᱞ ᱟᱞᱟᱜᱽ, ᱨᱮᱸᱜᱮᱡ ᱦᱚᱲᱟᱜ ᱥᱠᱩᱞ ᱟᱞᱟᱜᱽ, ᱠᱤᱥᱟᱹᱬ ᱦᱚᱲᱟᱜ ᱥᱠᱩᱞ ᱟᱞᱟᱜᱽ᱾ ᱮᱱᱠᱷᱟᱱ ᱱᱚᱣᱟ ᱠᱚᱫᱚ ᱱᱩᱠᱩ ᱥᱟᱭᱮᱱᱥ ᱠᱚ ᱢᱮᱱᱮᱫ ᱫᱚ, ᱱᱩᱠᱩ ᱠᱚᱲᱟ ᱜᱤᱫᱽᱨᱟᱹ ᱠᱚ ᱥᱟᱭᱮᱱᱥ ᱟᱲᱤ, ᱮᱱᱠᱷᱟᱱ ᱱᱚᱣᱟ ᱠᱚᱫᱚ ᱵᱟᱠᱚ ᱴᱷᱤᱠᱟᱹᱭᱮᱫᱼᱟ ᱡᱮ ᱨᱮᱸᱜᱮᱡ ᱦᱚᱲᱟᱜ ᱫᱚ ᱦᱚᱥᱯᱤᱴᱟᱞ ᱪᱮᱫᱟᱜ ᱟᱨ ᱠᱤᱥᱟᱹᱬ ᱦᱚᱲᱟᱜ ᱦᱚᱥᱯᱤᱴᱟᱞ ᱪᱮᱫᱟᱜ? ᱮᱱᱠᱷᱟᱱ ᱠᱤᱥᱟᱹᱬ ᱦᱚᱲᱟᱜ ᱦᱚᱥᱯᱤᱴᱟᱞ ᱨᱮᱢ ᱪᱟᱞᱟᱜᱼᱟ, ᱛᱤᱱᱟᱹᱜ ᱞᱟᱜᱟᱜᱼᱟ? ᱚᱠᱚᱭ ᱨᱮᱸᱜᱮᱡ ᱦᱚᱲ, ᱚᱠᱚᱭ ᱦᱚᱲ ᱚᱱᱠᱟ ᱢᱮᱱᱟᱭᱟ ᱡᱮ ᱵᱤᱦᱟᱨ ᱨᱤᱱ ᱦᱚᱲ ᱮᱢ ᱫᱟᱲᱮᱭᱟᱜᱼᱟ ᱚᱸᱰᱮ? ᱤᱧ ᱢᱟᱧ ᱧᱮᱞᱮᱫᱼᱟ ᱱᱚᱣᱟ᱾ ᱨᱟᱸᱪᱤ ᱨᱮ ᱢᱤᱫᱴᱟᱝ ᱦᱚᱥᱯᱤᱴᱟᱞ ᱢᱮᱱᱟᱜᱼᱟ, ᱚᱸᱰᱮ ᱡᱩᱫᱤᱢ ᱵᱷᱚᱨᱛᱤ ᱟᱠᱟᱱᱟ, ᱮᱱᱠᱷᱟᱱ ᱟᱢᱟᱜ ᱢᱤᱫ ᱦᱟᱯᱛᱟ ᱨᱮᱜᱮ ᱟᱢᱟᱜ 3-4 ᱞᱟᱠᱷ, 5 ᱞᱟᱠᱷ ᱴᱟᱠᱟ ᱠᱷᱚᱨᱪᱟ᱾ ᱚᱱᱠᱟᱱ ᱦᱚᱥᱯᱤᱴᱟᱞ ᱢᱮᱱᱟᱜᱼᱟ, ᱮᱱᱠᱷᱟᱱ ᱚᱸᱰᱮ ᱵᱷᱚᱨᱛᱤ ᱫᱟᱲᱮᱭᱟᱜᱼᱟ ᱟᱵᱚ? ᱟᱨ ᱢᱮᱱᱟ ᱥᱟᱭᱤᱡ ᱢᱮᱱᱟᱜ ᱠᱚᱣᱟ᱾ ᱮᱠᱟᱞ, ᱥᱩᱱᱫᱚᱨ ᱜᱚᱢᱠᱮ, ᱮᱠᱟᱞ, ᱢᱟᱹᱡᱷᱤ ᱵᱟᱵᱟ, ᱵᱩᱡᱷᱟᱹᱣᱮᱱ ᱜᱮᱭᱟ, ᱮᱠᱟᱞ, ᱵᱩᱡᱷᱟᱹᱣᱮᱱ ᱜᱮᱭᱟ᱾ ᱡᱟᱦᱟᱸ ᱠᱟᱛᱷᱟᱢ ᱞᱟᱹᱭ ᱦᱚᱪᱚᱭᱮᱫᱟ, ᱥᱟᱹᱨᱤᱜᱮ ᱱᱚᱝᱠᱟᱱᱟᱜ ᱜᱷᱚᱴᱚᱱᱟ ᱠᱚᱦᱚᱸ ᱧᱮᱞ ᱟᱠᱟᱱᱟ᱾ ᱟᱨ ᱚᱸᱰᱮᱱᱟᱜ ᱡᱟᱦᱟᱸ ᱜᱷᱚᱴᱚᱱᱟ ᱧᱮᱞᱚᱜ ᱠᱟᱱᱟ ᱱᱤᱛ ᱥᱳᱥᱟᱞ ᱢᱤᱰᱤᱭᱟ ᱞᱮᱠᱟᱛᱮ, ᱡᱟᱦᱟᱸᱭ ᱠᱚ ᱦᱚᱥᱯᱤᱴᱟᱞ ᱨᱮ ᱪᱟᱞᱟᱣ ᱠᱟᱛᱮ ᱦᱚᱥᱯᱤᱴᱟᱞ ᱠᱷᱚᱱᱟᱜ ᱵᱟᱝ ᱠᱚ ᱵᱮᱥᱚᱜ ᱠᱟᱱᱟ, ᱚᱱᱠᱟᱱ ᱦᱚᱲ ᱜᱮ ᱚᱸᱰᱮ ᱥᱟᱢᱟᱝ ᱨᱮᱠᱚ ᱦᱤᱡᱩᱜ ᱠᱟᱱᱟ᱾ ᱱᱟᱥᱮᱱᱟᱜ ᱤᱧ ᱚᱱᱟ ᱵᱷᱤᱰᱤᱭᱳ ᱠᱞᱤᱯ ᱤᱧ ᱫᱮᱠᱷᱟᱣ ᱟᱢᱟ, ᱚᱱᱟ ᱛᱟᱭᱚᱢ ᱵᱤᱥᱛᱟᱨᱤᱛ ᱟᱨᱦᱚᱸ ᱠᱟᱛᱷᱟ ᱨᱮᱭᱟᱜ ᱤᱧ ᱨᱤᱠᱟᱹᱭᱟ᱾ ᱛᱚ ᱮᱱᱠᱷᱟᱱ ᱚᱠᱟ ᱨᱟᱱ ᱮᱴᱟᱜ ᱠᱚᱯᱮ ᱵᱤᱰᱟᱹᱣ ᱞᱟᱜᱼᱟ ᱚᱱᱠᱟ? ᱨᱟᱱ ᱠᱚ ᱢᱮᱰᱤᱠᱮᱞ ᱠᱚᱨᱮ ᱞᱮ ᱵᱷᱟᱜᱟᱣ ᱠᱟᱛᱮ ᱞᱮ ᱦᱮᱡ ᱟᱠᱟᱱᱟ᱾ ᱜᱚᱴᱟ ᱵᱷᱟᱜᱟᱣ ᱠᱟᱛᱮ? ᱮᱱᱛᱮ ᱨᱮᱦᱚᱸ ᱢᱟᱱᱮ ᱫᱤᱥᱚᱢ ᱦᱚᱲ ᱠᱚ ᱵᱤᱨᱳᱫᱷᱤ ᱠᱟᱱᱟ, ᱱᱟᱜᱤ ᱥᱚᱨᱮᱱ ᱱᱩᱭ ᱠᱚ ᱵᱤᱨᱳᱫᱷᱤ ᱠᱟᱱᱟ᱾ ᱦᱚᱸ᱾ ᱡᱮ ᱵᱟᱝᱟ ᱱᱩᱭ ᱫᱚ ᱟᱹᱰᱤ ᱮᱴᱟᱜ ᱞᱮᱠᱟ ᱯᱷᱩᱱᱫᱤ ᱮᱦᱚᱵ ᱠᱮᱜᱼᱟᱭ ᱞᱟᱹᱭᱮᱜᱼᱟ ᱠᱚ᱾ ᱦᱚᱸ᱾ ᱮᱱᱠᱷᱟᱱ ᱟᱯᱮ ᱪᱮᱫ ᱯᱮ ᱞᱟᱹᱭᱟ, ᱱᱚᱣᱟ ᱫᱚ ᱮᱴᱟᱜ ᱞᱮᱠᱟ ᱯᱷᱩᱱᱫᱤ ᱠᱟᱱᱟ ᱥᱮ ᱢᱟᱹᱱᱢᱤ ᱵᱮᱥᱮᱫ ᱠᱚ ᱠᱷᱟᱱ ᱫᱚ ᱵᱮᱥ ᱜᱮᱭᱟ? ᱢᱟᱹᱱᱢᱤ ᱵᱮᱥᱮᱫ ᱠᱷᱟᱱ ᱵᱮᱥ ᱜᱮᱞᱮ ᱢᱮᱱᱮᱜᱼᱟ ᱛᱮᱦᱮᱧ ᱫᱚ᱾ ᱧᱮᱞ ᱠᱮᱫ ᱠᱚᱫᱚᱧ ᱦᱚᱲ, ᱯᱮ ᱢᱟᱦᱟ ᱠᱚ ᱦᱮᱡ ᱞᱮᱱᱟ, ᱛᱮᱦᱮᱧ ᱪᱟᱞᱟᱣ ᱮᱱᱟ ᱨᱟᱜ ᱡᱷᱟᱜ ᱛᱟᱲᱟᱢ ᱠᱟᱛᱮ᱾ ᱧᱮᱞ ᱠᱮᱫᱟᱹᱧ ᱢᱮᱫ ᱥᱟᱢᱱᱟ ᱨᱮ᱾ ᱢᱮᱫ ᱥᱟᱢᱟᱝ ᱨᱮ᱾ ᱚᱱᱟ ᱛᱮᱜᱮ ᱟᱨᱦᱚᱸᱧ ᱯᱟᱹᱛᱭᱟᱹᱣ ᱧᱚᱜ ᱮᱱ ᱜᱮᱭᱟ᱾ ᱴᱷᱤᱠ ᱜᱮᱭᱟ, ᱛᱚᱵᱮ ᱟᱭᱢᱟ ᱥᱟᱨᱦᱟᱣ᱾ ᱟᱨ ᱠᱚ ᱦᱮᱡ ᱟᱠᱟᱱ ᱛᱟᱵᱚᱱᱟ ᱩᱱᱠᱩ ᱠᱚ ᱛᱚᱠᱚ, ᱦᱮᱸ ᱥᱮ? ᱮᱠᱮᱵᱟᱨᱮ, ᱡᱟᱦᱟᱸ ᱞᱮᱠᱟ ᱟᱢᱮᱢ ᱞᱟᱹᱭ ᱠᱮᱫ ᱜᱮᱭᱟ, ᱡᱟᱦᱟᱸᱭ ᱠᱚ ᱢᱟᱱᱮ ᱦᱟᱥᱯᱟᱛᱟᱞ ᱠᱷᱚᱱᱟᱜ ᱠᱚ ᱨᱩᱣᱟᱹᱲ ᱦᱤᱡᱩᱜ ᱠᱟᱱᱟ, ᱩᱱᱠᱩ ᱠᱚᱜᱮ ᱚᱸᱰᱮ ᱠᱚ ᱪᱟᱞᱟᱜ ᱠᱟᱱᱟ ᱠᱚ᱾ ᱚᱠᱚᱭ ᱛᱟᱲᱟᱢ ᱵᱟᱠᱚ ᱫᱟᱲᱮᱭᱟᱜ ᱠᱟᱱᱟ, ᱚᱱᱠᱟᱱ ᱠᱚ ᱦᱚᱸᱠᱚ ᱪᱟᱞᱟᱣ ᱠᱟᱱᱟ ᱜᱟᱹᱰᱤ ᱛᱮ ᱩᱲᱤᱥᱥᱟ ᱠᱷᱚᱱᱟᱜ, ᱟᱭᱢᱟ ᱡᱟᱭᱜᱟ ᱠᱷᱚᱱᱟᱜ᱾ ᱮᱠᱟᱞ ᱧᱮᱞᱚᱜ ᱠᱟᱱᱟ᱾ ᱮᱱᱠᱷᱟᱱ ᱟᱢ ᱥᱩᱨ ᱨᱮᱱᱟᱜ ᱠᱟᱱᱟ, ᱡᱮᱦᱮᱛᱩ ᱢᱤᱫᱴᱟᱝ ᱛᱷᱟᱱᱟ ᱨᱮᱱ ᱠᱟᱱᱟ ᱯᱮ, ᱟᱢ ᱴᱷᱮᱱ ᱚᱠᱟ ᱞᱮᱠᱟ ᱤᱱᱯᱷᱚᱨᱢᱮᱥᱚᱱ ᱠᱚ ᱢᱮᱱᱟᱜᱼᱟ? ᱥᱩᱱᱫᱚᱨ ᱜᱚᱢᱠᱮ᱾ ᱱᱤᱛ ᱢᱟ ᱤᱧ ᱢᱟ ᱚᱱᱟ ᱪᱷᱮᱛᱨᱚ ᱠᱷᱚᱱ ᱢᱟ ᱟᱹᱰᱤ ᱡᱷᱟᱹᱞ ᱨᱮ ᱢᱤᱱᱟᱹᱧᱟ, ᱞᱟᱜᱽᱵᱷᱟᱜᱽ 180 ᱠᱤᱞᱳᱢᱤᱴᱟᱨ ᱜᱟᱱ ᱡᱷᱟᱹᱞ ᱨᱮ ᱢᱤᱱᱟᱹᱧᱟ, ᱵᱳᱠᱟᱨᱳ᱾ ᱵᱷᱟᱞᱮ ᱟᱞᱮ ᱪᱷᱮᱛᱨᱚ ᱠᱟᱱᱟ, ᱤᱧ ᱵᱟᱲᱟᱭ ᱠᱟᱱᱟ, ᱚᱱᱟ ᱠᱚ ᱡᱮᱛᱮᱧ ᱵᱟᱲᱟᱭ ᱠᱟᱱᱟ, ᱡᱟᱦᱟᱸ ᱟᱹᱛᱩ ᱠᱚ ᱮᱢᱟᱱ ᱠᱚ, ᱚᱱᱟ ᱠᱚᱫᱚ ᱱᱟᱦᱟᱜ ᱤᱧ ᱵᱟᱲᱟᱭ ᱠᱟᱱ ᱜᱮᱭᱟ᱾ ᱵᱟᱠᱤ ᱱᱚᱜᱼᱚᱭ ᱡᱮ ᱟᱢᱮᱢ ᱫᱮᱠᱷᱟᱣ ᱠᱮᱜᱼᱟ, ᱥᱟᱹᱨᱤ ᱜᱮ ᱦᱚᱲ ᱯᱟᱞᱮ ᱠᱚ ᱯᱟᱹᱛᱭᱟᱹᱣᱟᱜ ᱠᱟᱱᱛᱮ ᱚᱸᱰᱮ ᱠᱚ ᱪᱟᱞᱟᱜ ᱠᱟᱱᱟ᱾ ᱟᱨ ᱢᱤᱫ ᱵᱟᱨ ᱦᱚᱲ ᱡᱟᱹᱨᱩᱲ ᱯᱷᱟᱭᱫᱟ ᱠᱚ ᱧᱟᱢ ᱟᱠᱟᱫ ᱜᱮᱭᱟ ᱯᱟᱞᱮ ᱱᱚ, ᱚᱱᱟᱛᱮ ᱚᱸᱰᱮ ᱫᱚᱠᱚ ᱥᱮᱱᱚᱜ ᱠᱟᱱᱟ᱾ ᱟᱨ ᱯᱷᱟᱭᱫᱟ ᱵᱟᱠᱚ ᱧᱟᱢ ᱠᱷᱟᱱ ᱪᱮᱫ ᱞᱟᱹᱜᱤᱫ ᱮ ᱪᱟᱞᱟᱜᱼᱟ? ᱯᱷᱟᱭᱫᱟ ᱡᱩᱫᱤ ᱡᱟᱹᱥᱛᱤ ᱠᱚ ᱧᱟᱢᱮᱜᱼᱟ, ᱦᱩᱭ ᱫᱟᱲᱮᱭᱟᱜᱼᱟ ᱤᱧ ᱦᱚᱸᱪᱚᱧ ᱪᱟᱞᱟᱜ᱾ ᱤᱧ ᱦᱚᱸ ᱚᱱᱟ ᱠᱚᱨᱮ ᱱᱟᱦᱟᱜ ᱟᱹᱰᱤ ᱯᱟᱹᱛᱭᱟᱹᱣ ᱢᱟ ᱵᱟᱹᱱᱩᱜ ᱜᱮᱭᱟ, ᱮᱱᱦᱚᱸ ᱯᱟᱪᱷᱮᱫ ᱱᱟᱦᱟᱜ ᱵᱤᱥᱥᱟᱥ ᱪᱮᱛᱟᱱ ᱨᱮ ᱡᱮᱛᱮᱭᱟᱜ ᱢᱮᱱᱟᱜᱼᱟ᱾ ᱢᱮᱱᱮᱜᱼᱟᱭ, "अंधविश्वास पर ही सब कुछ विश्वास प्राप्त होता है।" ᱢᱟᱲᱟᱝ ᱫᱚ ᱚᱱᱫᱷᱵᱤᱥᱣᱟᱥ ᱜᱮ, ᱚᱱᱟ ᱯᱚᱨᱮ ᱵᱤᱥᱣᱟᱥ ᱦᱤᱡᱩᱜᱼᱟ᱾ ᱥᱟᱭᱮᱱᱥ ᱡᱩᱫᱤ ᱴᱮᱥᱴ ᱮᱜᱼᱟᱭ, ᱢᱟᱲᱟᱝ ᱫᱚ ᱚᱱᱫᱷᱵᱤᱥᱣᱟᱥ ᱨᱮᱜᱮ ᱴᱮᱥᱴ ᱮᱜᱼᱟᱭ, ᱚᱱᱟ ᱯᱚᱨᱮ ᱩᱱᱤᱭᱟᱜ ᱵᱤᱥᱣᱟᱥ ᱦᱤᱡᱩᱜ ᱠᱟᱱᱟ ᱪᱮᱫ ᱤᱫᱤ ᱠᱟᱛᱮ ᱱᱚᱣᱟ ᱨᱟᱱᱤᱧ ᱵᱮᱱᱟᱣᱟ᱾ ᱩᱱᱤ ᱦᱚᱸ ᱛᱚ ᱚᱱᱫᱷᱵᱤᱥᱣᱟᱥ ᱤᱫᱤ ᱠᱟᱛᱮ ᱜᱮ ᱴᱮᱥᱴ ᱮᱜᱼᱟᱭ᱾ ᱪᱩᱦᱟ ᱨᱮ, ᱪᱤᱞᱤ ᱨᱮ, ᱡᱤᱣ ᱨᱮ, ᱡᱚᱱᱛᱩ ᱨᱮ, ᱚᱱᱟ ᱫᱚ ᱪᱮᱫ ᱠᱟᱱᱟ? ᱚᱱᱫᱷᱵᱤᱥᱣᱟᱥ ᱠᱟᱱᱟ, ᱯᱟᱪᱷᱮ ᱱᱚᱰᱮ ᱱᱚᱝᱠᱟ ᱞᱮᱠᱷᱟᱱᱤᱧ ᱜᱟᱱᱚᱜᱼᱟ᱾ ᱚᱱᱟ ᱞᱮᱠᱟ ᱦᱩᱭ ᱫᱟᱲᱮᱭᱟᱜᱼᱟ᱾ ᱤᱧ ᱢᱮᱱᱮᱜᱼᱟ, ᱩᱱᱤ ᱦᱚᱸ ᱡᱟᱦᱟᱸᱭ ᱱᱤᱛᱚᱜ ᱩᱱᱤ ᱟᱭᱳ ᱦᱚᱲ ᱦᱚᱸ ᱩᱱᱟᱹᱜ ᱫᱚ ᱱᱟᱦᱟᱜ ᱵᱟᱹᱧ ᱫᱳᱥᱮ ᱠᱟᱱᱟ, ᱪᱮ ᱵᱟᱹᱧ ᱤᱭᱟᱹᱭ ᱠᱟᱱᱟ᱾ ᱟᱨ ᱠᱩᱲᱤ ᱦᱚᱯᱚᱱᱟᱜ ᱵᱟᱲᱟᱭᱟᱹᱧ, ᱠᱩᱲᱤ ᱦᱚᱯᱚᱱᱟᱜ ᱫᱟᱲᱮ ᱟᱹᱰᱤ ᱢᱮᱱᱟᱜᱼᱟ ᱛᱟᱱᱛᱨᱤᱠ ᱵᱤᱫᱽᱫᱟ ᱨᱮ᱾ ᱠᱩᱲᱤ ᱦᱚᱯᱚᱱᱟᱜ ᱫᱟᱲᱮ ᱫᱚ ᱟᱹᱰᱤ ᱜᱮ ᱢᱮᱱᱟᱜᱼᱟ ᱛᱟᱱᱛᱨᱤᱠ ᱵᱤᱫᱽᱫᱟ ᱨᱮ᱾ ᱟᱨ ᱱᱚᱣᱟ ᱦᱚᱧ ᱞᱟᱹᱭ, ᱦᱩᱭ ᱫᱟᱲᱮᱭᱟᱜᱼᱟ ᱚᱱᱟ ᱤᱫᱤ ᱠᱟᱛᱮ ᱩᱱᱤ ᱵᱮᱥᱮᱫ ᱠᱚᱜᱮ ᱪᱚ᱾ ᱪᱤᱠᱟᱛᱮ 70 ᱥᱟᱞ ᱨᱮᱱ ᱩᱱᱤ ᱰᱟᱠᱛᱚᱨ ᱡᱟᱠᱮ ᱵᱟᱠᱚ ᱫᱟᱲᱮᱭᱟᱠᱚ ᱠᱟᱱ ᱛᱟᱦᱮᱱᱟ, ᱚᱱᱠᱟᱱ ᱠᱚ ᱩᱱᱤ ᱵᱮᱥ ᱟᱠᱟᱫ ᱠᱚᱣᱟ᱾ ᱟᱨ ᱧᱮᱞ ᱟᱠᱟᱱᱟ ᱱᱚᱣᱟ, ᱠᱩᱞᱤ ᱫᱟᱲᱮᱭᱟᱠᱚ ᱯᱮ, ᱚᱱᱟ ᱥᱩᱨ ᱥᱟᱨᱟᱭᱠᱮᱞᱟ ᱥᱩᱨ ᱨᱮᱜᱮ ᱚᱱᱟ ᱦᱚᱸ ᱢᱮᱱᱟᱜᱼᱟ᱾ 70 ᱥᱟᱞ ᱟᱹᱛᱩ᱾ ᱮᱱᱠᱷᱟᱱ ᱫᱚ ᱢᱟᱹᱡᱷᱤ ᱵᱟᱵᱟ, ᱢᱟᱹᱡᱷᱤ ᱵᱟᱵᱟ, ᱵᱩᱡᱷᱟᱹᱣᱮᱱ ᱜᱮᱭᱟ ᱡᱟᱦᱟᱸ ᱞᱮᱠᱟᱢ ᱞᱟᱹᱭᱫᱟ, ᱵᱮᱥᱮᱫ ᱠᱚᱜᱮᱭᱟᱭ ᱯᱟᱞᱮᱱ, ᱚᱱᱟ ᱛᱮᱜᱮ ᱠᱚ ᱥᱮᱱᱚᱜ ᱠᱟᱱᱟ, ᱦᱩᱭ ᱫᱟᱲᱮᱭᱟᱜᱼᱟ ᱵᱮᱥᱮᱫ ᱠᱚᱣᱟᱭ᱾ ᱵᱤᱥᱛᱟᱨᱤᱛᱚ ᱚᱱᱟ ᱵᱟᱲᱟᱭ ᱨᱮᱱᱟᱜ ᱨᱤᱠᱟᱹ ᱞᱟᱜᱟᱣ ᱠᱟᱱᱟ᱾ ᱮᱱᱛᱮ ᱠᱷᱟᱱ ᱱᱚᱰᱮ ᱟᱨᱦᱚᱸ ᱢᱤᱫᱴᱮᱱ ᱪᱤᱛᱟᱹᱨ ᱡᱟᱦᱟᱸ ᱧᱮᱞ ᱮᱱᱟ, ᱡᱟᱦᱟᱸ ᱫᱚ ᱱᱚᱰᱮ ᱦᱟᱸᱜ ᱡᱟᱦᱟᱸᱭ ᱛᱤᱨᱞᱟᱹ ᱠᱚ, ᱠᱩᱲᱤ ᱦᱚᱯᱚᱱ ᱠᱚ, ᱩᱱᱠᱩ ᱠᱚ ᱨᱩᱢᱩᱜ ᱠᱟᱱᱟ ᱠᱚ᱾ ᱮᱱᱠᱷᱟᱱ ᱱᱚᱜᱼᱚᱭ ᱱᱚᱣᱟ ᱥᱟᱱᱛᱟᱲ ᱥᱟᱶᱛᱟ ᱨᱮ ᱵᱟᱝ ᱧᱮᱞ ᱟᱠᱟᱱᱟ᱾ ᱮᱱᱠᱷᱟᱱ ᱱᱚᱜᱼᱚᱭ ᱱᱚᱣᱟ ᱴᱟᱜ ᱚᱠᱟ ᱞᱮᱠᱟᱢ ᱧᱮᱞ? ᱡᱮᱦᱮᱛᱩ ᱢᱤᱫ ᱢᱟᱹᱡᱷᱤ ᱵᱟᱵᱟ ᱦᱚᱸ ᱠᱟᱱᱟ᱾ ᱱᱚᱣᱟ ᱫᱚ ᱧᱮᱞ ᱵᱤᱱ, ᱢᱤᱫᱴᱟᱝ ᱨᱩᱢᱩᱜ ᱦᱚᱸ ᱢᱤᱫᱴᱟᱝ ᱦᱩᱭ ᱫᱟᱲᱮᱭᱟᱜᱼᱟ, ᱱᱚᱝᱠᱟ ᱛᱮᱠᱚ ᱨᱩᱢᱩᱜ ᱠᱟᱱᱟ᱾ ᱤᱧ ᱢᱟᱧ ᱵᱟᱲᱟᱭᱟ, ᱟᱞᱮ ᱦᱩᱰᱤᱧ ᱡᱚᱦᱚᱜ ᱞᱮ ᱧᱮᱞ ᱟᱠᱟᱫ, ᱩᱱ ᱡᱚᱦᱚᱜ ᱫᱚ ᱫᱮᱦᱟᱛ ᱪᱷᱮᱛᱨᱚ ᱠᱚᱨᱮ ᱫᱚ ᱱᱚᱣᱟ ᱠᱚ ᱦᱩᱭᱩᱜ ᱠᱟᱱ ᱛᱟᱦᱮᱸᱫ, ᱜᱩᱨᱩ ᱪᱮᱞᱟ ᱠᱚ ᱫᱩᱲᱩᱵ ᱠᱟᱱ ᱛᱟᱦᱮᱸᱫ᱾ ᱮᱱᱠᱷᱟᱱ ᱡᱚᱵ ᱛᱚᱠ ᱜᱩᱨᱩ ᱪᱮᱞᱟ, ᱜᱩᱨᱩ ᱡᱚᱵ ᱛᱚᱠ ᱩᱱᱤ ᱪᱮᱞᱟ ᱵᱮᱥ ᱞᱮᱠᱟ ᱵᱟᱭ ᱯᱨᱮᱠᱴᱤᱥ ᱫᱟᱲᱮᱭᱟᱫᱮᱭᱟ ᱟᱨ ᱥᱤᱫ ᱵᱟᱭ ᱟᱛᱟᱝ ᱫᱟᱲᱮᱭᱟᱫᱟ, ᱩᱱᱤ ᱫᱚ ᱵᱟᱭ ᱨᱩᱢ ᱫᱟᱲᱮᱭᱟᱜᱼᱟ ᱟᱨ ᱵᱚᱸᱜᱟ ᱵᱩᱨᱩ ᱪᱤᱡᱽ ᱦᱚᱸ ᱵᱟᱭ ᱞᱟᱹᱭ ᱫᱟᱲᱮᱭᱟᱜᱼᱟ᱾ ᱥᱮᱫᱟᱭ ᱫᱚ ᱚᱱᱟ, ᱱᱤᱛ ᱜᱮᱥᱮ ᱥᱟᱭᱮᱱᱥ ᱮᱱᱟ, ᱱᱤᱛ ᱜᱮᱥᱮ ᱱᱤᱛᱚᱜ 200 ᱥᱟᱞ ᱠᱷᱚᱱ ᱪᱟᱞᱟᱜ ᱠᱟᱱᱟ ᱱᱚᱣᱟ ᱠᱚᱫᱚ᱾ ᱢᱟᱲᱟᱝ ᱫᱚ ᱚᱠᱟᱨᱮ ᱛᱟᱦᱮᱸ ᱠᱟᱱᱟ? ᱚᱠᱚᱭ ᱥᱟᱭᱮᱱᱥ ᱮ ᱛᱟᱦᱮᱸ ᱠᱟᱱᱟ ᱢᱟᱲᱟᱝ ᱫᱚ? ᱪᱤᱞᱤ ᱦᱚᱸ ᱵᱟᱠᱚ ᱛᱟᱦᱮᱸ ᱠᱟᱱᱟ᱾ ᱱᱤᱛᱚᱜ ᱱᱟᱦᱟᱜ 200 ᱥᱟᱞ ᱠᱚᱨᱮ ᱠᱷᱚᱱ ᱱᱚᱣᱟ ᱥᱟᱭᱮᱱᱥ ᱱᱟᱦᱟᱜ ᱮ ᱵᱤᱠᱟᱥ ᱠᱮᱜᱼᱟᱭ, ᱟᱹᱰᱤ ᱰᱷᱮᱨᱮ ᱵᱤᱠᱥᱤᱛ ᱠᱮᱜᱼᱟ᱾ ᱚᱱᱟᱛᱮ ᱱᱟᱦᱟᱜ ᱱᱤᱛᱚᱜ ᱫᱚ ᱱᱟᱦᱟᱜ ᱥᱟᱭᱮᱱᱥ ᱡᱩᱜᱽ ᱨᱮᱵᱚᱱ ᱦᱮᱡ ᱟᱠᱟᱱᱟ᱾ ᱛᱚᱵᱮ ᱨᱩᱢᱩᱜ ᱠᱟᱱᱟ ᱠᱚ ᱡᱟᱦᱟᱸᱭ, ᱱᱚᱣᱟ ᱠᱚᱦᱚᱸ ᱤᱱᱠᱟᱹ ᱛᱮᱫᱚ ᱱᱟᱦᱟᱜ ᱵᱟᱭ ᱦᱩᱭᱩᱜᱼᱟ᱾ ᱵᱟᱹᱠᱤ ᱚᱸᱰᱮ ᱠᱚ ᱧᱮᱞᱚᱜ ᱠᱟᱱᱟ, ᱢᱟᱱᱮ ᱟᱭᱳ ᱦᱚᱲ ᱠᱚᱦᱚᱸ ᱠᱚ ᱨᱩᱢᱩᱜ ᱠᱟᱱ ᱜᱮᱭᱟ᱾ ᱟᱫᱚ ᱱᱚᱣᱟ ᱠᱚᱫᱚ ᱱᱟᱦᱟᱜ ᱩᱱᱠᱩ ᱜᱮᱠᱚ ᱞᱟᱹᱭ ᱫᱟᱲᱮᱭᱟᱜᱼᱟ ᱚᱠᱟ ᱞᱮᱠᱟ ᱠᱟᱛᱮ ᱠᱚ ᱨᱩᱢᱩᱜ ᱠᱟᱱᱟ᱾ ᱵᱟᱠᱷᱟᱡ ᱟᱵᱚ ᱵᱚᱱ ᱵᱟᱲᱟᱭᱟ, ᱥᱮᱫᱟᱭ ᱫᱚ ᱜᱩᱨᱩ ᱟᱨ ᱪᱮᱞᱟ ᱠᱚ ᱛᱟᱦᱮᱸ ᱠᱟᱱᱟ, ᱟᱨ ᱜᱩᱨᱩ ᱫᱚ ᱪᱮᱞᱟᱭ ᱵᱮᱱᱟᱣ ᱠᱚᱣᱟ, ᱟᱨ ᱩᱱᱠᱩᱭ ᱨᱩᱢ ᱦᱚᱪᱚ ᱠᱚᱣᱟ, ᱵᱚᱸᱜᱟᱭ ᱥᱟᱯᱷᱟᱣ ᱟᱠᱚᱣᱟ, ᱛᱚᱵᱮ ᱜᱮ ᱩᱱᱤ ᱫᱚ ᱥᱤᱫ ᱮ ᱟᱛᱟᱝ ᱦᱚᱪᱚᱭᱟ, ᱛᱚᱵᱮ ᱜᱮ ᱩᱱᱤ ᱫᱚ ᱱᱟᱦᱟᱜ ᱚᱱᱟ ᱨᱮᱱ ᱠᱟᱹᱵᱤᱞ ᱦᱚᱲᱮ ᱵᱮᱱᱟᱣᱟ᱾ ᱡᱟᱦᱟᱸ ᱞᱮᱠᱟ ᱰᱟᱠᱴᱚᱨ ᱠᱚ 3 ᱥᱟᱞ 4 ᱥᱟᱞᱮ ᱯᱨᱮᱠᱴᱤᱥ ᱮᱜᱼᱟ, ᱴᱨᱮᱱᱤᱝ ᱮᱜᱼᱟᱭ, ᱛᱚᱵᱮ ᱠᱟᱛᱮ ᱜᱮ ᱩᱱᱤ ᱰᱟᱠᱴᱚᱨ ᱮ ᱵᱮᱱᱟᱣ ᱠᱟᱱᱟ, ᱤᱱᱠᱟᱹ ᱛᱮᱫᱚ ᱵᱟᱭ ᱵᱮᱱᱟᱣ᱾ ᱚᱱᱠᱟ ᱜᱮ ᱥᱮᱫᱟᱭ ᱦᱚᱸ ᱛᱟᱦᱮᱸ ᱠᱟᱱᱟ᱾ ᱛᱚᱵᱮ ᱨᱩᱢᱩᱜ ᱠᱟᱛᱷᱟ ᱡᱟᱦᱟᱸ ᱵᱤᱱ ᱞᱟᱹᱭᱟᱫ ᱞᱤᱧᱟ, ᱱᱚᱣᱟ ᱠᱚᱫᱚ ᱚᱱᱠᱟᱱ ᱦᱚᱲ ᱜᱮ ᱨᱩᱢ ᱫᱟᱲᱮᱭᱟᱜᱼᱟᱭ ᱟᱨ ᱥᱟᱹᱦᱤ ᱠᱟᱛᱷᱟ ᱫᱚᱭ ᱞᱟᱹᱭ ᱫᱟᱲᱮᱭᱟᱜᱼᱟ᱾ ᱢᱟᱱᱮ ᱚᱱᱟ ᱠᱚᱫᱚ ᱱᱤᱛ ᱦᱚᱸ ᱢᱮᱱᱟᱜ ᱜᱮᱭᱟ, ᱢᱟᱱᱮ ᱵᱤᱥᱣᱟᱥ ᱞᱮᱠᱟᱛᱮ ᱱᱤᱛ ᱦᱚᱸ ᱢᱮᱱᱟᱜ ᱜᱮᱭᱟ, ᱵᱟᱝ ᱵᱤᱥᱣᱟᱥ ᱫᱚ ᱵᱟᱝ ᱜᱮ, ᱵᱤᱥᱣᱟᱥ ᱞᱮᱠᱟᱛᱮ ᱱᱤᱛ ᱦᱚᱸ ᱢᱮᱱᱟᱜ ᱜᱮᱭᱟ᱾ ᱛᱚᱵᱮ ᱨᱩᱢᱩᱜ ᱠᱟᱱᱟ ᱠᱚ, ᱪᱮᱫ ᱞᱮᱠᱟ ᱛᱮᱠᱚ ᱨᱩᱢᱩᱜ ᱠᱟᱱᱟ ᱚᱱᱟ ᱫᱚ ᱵᱟᱵᱚᱱ ᱢᱮᱱ ᱠᱮᱭᱟ, ᱚᱱᱟ ᱫᱚ ᱜᱩᱨᱩ ᱠᱚᱜᱮ ᱠᱚ ᱢᱮᱱ ᱫᱟᱲᱮᱭᱟᱜᱼᱟ, ᱜᱩᱨᱩ ᱟᱭᱳᱭ ᱞᱟᱹᱭ ᱫᱟᱲᱮᱭᱟᱜᱼᱟ᱾ ᱪᱚᱞᱚ, ᱮᱠᱟᱞ ᱟᱭᱢᱟ ᱥᱟᱨᱦᱟᱣ᱾ ᱛᱮᱦᱮᱧ ᱟᱵᱚ ᱵᱚᱱ ᱧᱟᱢ ᱞᱮ ᱛᱟᱦᱮᱸᱫ ᱥᱩᱱᱫᱚᱨ ᱴᱩᱰᱩ ᱜᱚᱝᱠᱮ, ᱡᱟᱦᱟᱸ ᱫᱚ ᱢᱤᱫ ᱨᱟᱭᱴᱟᱨ, ᱚᱱᱟ ᱥᱟᱶᱛᱮ ᱢᱟᱹᱡᱷᱤ ᱵᱟᱵᱟ ᱦᱚᱸ ᱠᱟᱱᱟᱭ᱾ ᱠᱟᱛᱷᱟᱭᱮᱱᱟ ᱵᱚᱱ, ᱵᱟᱲᱟᱭ ᱨᱮᱭᱟᱜ ᱵᱚᱱ ᱨᱤᱠᱟᱹ ᱠᱮᱫᱟ᱾ ᱫᱤᱥᱚᱢ ᱦᱚᱲ ᱠᱚ, ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱵᱤᱪᱟᱹᱨ ᱫᱷᱟᱨᱟ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱚᱱᱟ ᱥᱟᱶᱛᱮ ᱡᱟᱦᱟᱸᱭ ᱠᱚ ᱪᱮᱱᱮᱞ ᱨᱮᱵᱚᱱ ᱱᱟᱣᱟ ᱜᱮᱭᱟ, ᱪᱮᱱᱮᱞ ᱥᱟᱵᱥᱠᱨᱟᱭᱤᱵ ᱯᱮ, ᱚᱱᱟ ᱥᱟᱶᱛᱮ ᱡᱚᱭᱮᱱ ᱦᱚᱸ ᱡᱚᱭᱮᱱ ᱯᱮ᱾ ᱡᱟᱦᱟᱸᱭ ᱠᱚ ᱡᱚᱯᱲᱟᱣ ᱥᱟᱱᱟ ᱵᱚᱱᱟ, ᱞᱤᱝᱠ ᱢᱮᱱᱟᱜᱼᱟ ᱰᱤᱥᱠᱨᱤᱯᱥᱚᱱ ᱨᱮ ᱜᱨᱩᱯ ᱨᱮᱱᱟᱜ, ᱚᱸᱰᱮ ᱠᱷᱚᱱᱟᱜ ᱵᱚᱱ ᱡᱚᱯᱲᱟᱣ ᱫᱟᱲᱮᱭᱟᱜᱼᱟ᱾ ᱢᱟᱹᱡᱷᱤ ᱵᱟᱵᱟ, ᱟᱭᱢᱟ ᱥᱟᱨᱦᱟᱣ, ᱟᱢᱟᱜ ᱫᱤᱥ ᱦᱩᱫᱤᱥ, ᱟᱢᱟᱜ ᱚᱯᱤᱱᱤᱭᱚᱱ ᱮᱢ ᱠᱮᱫᱟᱢ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱢᱟ ᱡᱚᱦᱟᱨ ᱜᱮ, ᱡᱚᱦᱟᱨ ᱜᱮ, ᱡᱚᱛᱚ ᱠᱚ ᱡᱚᱦᱟᱨ ᱜᱮ᱾